ᱡᱟᱦᱟᱸ ᱵᱷᱤᱰᱤᱭᱳ ᱜᱤᱧ ᱵᱮᱱᱟᱣ ᱮᱫᱟ, ᱵᱷᱤᱰᱤᱭᱳ ᱞᱟᱦᱟ ᱨᱮᱫᱚ ᱢᱤᱫᱴᱟᱝ ᱯᱨᱤᱯᱟᱨᱮᱥᱚᱱ ᱫᱚ ᱞᱟᱜᱟᱜ ᱠᱟᱱ ᱜᱮᱭᱟ᱾ ᱡᱟᱦᱟᱸᱭᱟᱜ ᱜᱮ ᱞᱟᱜᱟᱜ ᱜᱮᱭᱟ, ᱰᱮᱯᱷᱤᱱᱮᱴᱞᱤ ᱞᱟᱜᱟᱜ ᱜᱮᱭᱟ᱾ ᱮᱠᱡᱟᱢ ᱞᱟᱦᱟᱨᱮ, ᱵᱟᱡᱟᱨ ᱪᱟᱞᱟᱣ ᱞᱟᱦᱟᱨᱮ ᱢᱤᱫᱴᱟᱝ ᱫᱚ ᱢᱮᱱᱴᱟᱞᱤ ᱯᱨᱤᱯᱮᱭᱟᱨ ᱫᱚ ᱛᱟᱦᱮᱱ ᱜᱮ ᱦᱩᱭᱩᱜᱼᱟ᱾ ᱛᱚ ᱚᱱᱟ ᱯᱨᱤᱯᱟᱨᱮᱥᱚᱱ ᱞᱟᱹᱜᱤᱫ ᱜᱮ ᱤᱧ ᱦᱚᱸ ᱠᱤᱪᱷᱩ ᱜᱟᱱ ᱯᱩᱛᱷᱤ ᱯᱚᱛᱚᱵ ᱠᱚᱧ ᱯᱷᱚᱞᱳ ᱠᱮᱜᱼᱟ ᱟᱨ ᱠᱤᱪᱷᱩ ᱜᱟᱱ ᱵᱷᱤᱰᱤᱭᱳᱧ ᱧᱮᱞ ᱠᱮᱜᱼᱟ, ᱮᱴᱟᱜ ᱡᱟᱦᱟᱸ ᱡᱟᱦᱟᱸ ᱦᱩᱭᱩᱜ ᱠᱟᱱᱟ ᱵᱟᱝ ᱦᱩᱭᱩᱜ ᱠᱟᱱᱟ, ᱟᱨᱚ ᱟᱹᱰᱤ ᱠᱤᱪᱷᱩ ᱜᱮ ᱠᱚᱨᱟᱣ ᱞᱮᱫ ᱛᱟᱦᱮᱱᱤᱧ᱾ ᱛᱚ ᱡᱟᱦᱟᱸ ᱚᱠᱛᱚ ᱨᱮ, ᱩᱱ ᱚᱠᱛᱚ ᱨᱮ ᱢᱤᱫᱴᱟᱝ ᱯᱨᱚᱵᱞᱮᱢ ᱨᱤᱧ ᱦᱩᱭᱱᱟ, ᱡᱮ ᱧᱩᱨᱩᱭᱱᱟᱹᱧ, ᱡᱮ ᱢᱤᱫᱴᱟᱝ ᱡᱟᱦᱟᱸ ᱡᱟᱦᱟᱸ ᱰᱤᱥᱴᱤᱝᱥᱚᱱ ᱠᱮᱴᱟᱜᱚᱨᱤ ᱛᱟᱦᱮᱱ ᱠᱟᱱᱟ, ᱚᱱᱟ ᱢᱤᱫᱴᱟᱝ ᱥᱤᱝᱜᱮᱞ ᱡᱤᱱᱤᱥ ᱜᱮ ᱵᱟᱨ ᱨᱚᱠᱚᱢ ᱣᱟᱨᱰᱥ ᱛᱟᱦᱮᱱ ᱠᱟᱱᱟ᱾ ᱛᱚ ᱱᱚᱣᱟ ᱫᱚ ᱦᱩᱭ ᱞᱮᱱᱠᱷᱟᱱ ᱠᱟᱹᱴᱤᱡ ᱠᱚᱱᱯᱷᱤᱭᱩᱡᱚᱱ ᱨᱮᱱᱟᱜ ᱫᱚ ᱠᱟᱛᱷᱟ ᱠᱟᱱ ᱜᱮᱭᱟ᱾ ᱤᱱᱟᱹ ᱠᱷᱟᱹᱛᱤᱨ ᱤᱧ ᱫᱚ ᱡᱟᱦᱟᱸᱭ ᱱᱚᱣᱟ ᱪᱮᱯᱴᱟᱨ, ᱡᱟᱦᱟᱸ ᱱᱚᱣᱟ ᱴᱳᱴᱟᱞ ᱱᱚᱣᱟ ᱤᱫᱤ ᱠᱟᱛᱮ ᱠᱚ ᱯᱟᱲᱦᱟᱜ ᱠᱟᱱᱟ, ᱩᱱᱠᱩ ᱦᱚᱲᱤᱧ ᱠᱩᱞᱤ ᱠᱮᱫ ᱠᱚᱣᱟ᱾ ᱛᱚ ᱠᱩᱞᱤ ᱠᱟᱛᱮᱧ ᱵᱟᱰᱟᱭ ᱠᱮᱜᱼᱟ ᱡᱮ ᱱᱤᱛ ᱫᱷᱟᱹᱵᱤᱡ ᱫᱚ ᱟᱵᱚᱣᱟᱜ ᱢᱤᱫᱴᱟᱝ ᱡᱟᱦᱟᱸ ᱮᱠᱟᱰᱮᱢᱤ ᱢᱮᱱᱟᱜᱼᱟ, ᱱᱚᱣᱟ ᱪᱮᱛᱟᱱ ᱫᱚ ᱠᱟᱹᱴᱤᱡ ᱠᱟᱹᱢᱤ ᱫᱚ ᱠᱚᱢ ᱜᱮ ᱠᱚᱨᱟᱣ ᱮᱫᱟ, ᱡᱟᱦᱟᱸ ᱠᱷᱟᱹᱛᱤᱨ ᱣᱟᱨᱰᱥ ᱨᱮᱱᱟᱜ ᱡᱟᱦᱟᱸ ᱢᱤᱫᱴᱟᱝ ᱵᱩᱴᱟᱹ ᱫᱚᱨᱠᱟᱨ, ᱡᱮ ᱚᱱᱟᱜᱮ ᱰᱤᱥᱴᱤᱝᱴᱤᱵᱷ ᱠᱟᱛᱮ ᱤᱭᱩᱡᱽ ᱦᱩᱭᱩᱜᱼᱟ, ᱚᱱᱟ ᱫᱚ ᱱᱤᱛ ᱦᱚᱸ ᱵᱟᱝ ᱜᱟᱱᱚᱜ ᱠᱟᱱᱟ᱾ ᱡᱟᱦᱟᱸ ᱠᱷᱟᱹᱛᱤᱨ ᱟᱵᱚ ᱱᱚᱣᱟ ᱮᱴᱠᱮᱴᱚᱬᱮ ᱨᱮᱵᱚᱱ ᱯᱟᱲᱟᱜ ᱠᱟᱱᱟ᱾ ᱥᱤᱝᱜᱮᱞ ᱣᱟᱨᱰ ᱵᱟᱨ ᱨᱚᱠᱚᱢ ᱡᱟᱭᱜᱟ ᱨᱮ ᱵᱟᱨ ᱨᱚᱠᱚᱢ ᱢᱟᱱᱮ ᱵᱮᱵᱚᱦᱟᱨᱚᱜ ᱠᱟᱱᱟ᱾ ᱱᱚᱣᱟ ᱫᱚ ᱥᱴᱩᱰᱮᱱᱴᱥ ᱠᱚ ᱯᱷᱮᱥ ᱦᱩᱭᱩᱜ ᱠᱟᱱ ᱛᱟᱠᱚᱣᱟ᱾ ᱡᱮᱢᱚᱱ ᱱᱚᱣᱟ ᱯᱨᱤᱯᱟᱨᱮᱥᱚᱱ, ᱤᱧ ᱫᱚ ᱥᱴᱩᱰᱮᱱᱴ ᱤᱧ ᱛᱟᱦᱮᱸ ᱠᱟᱱᱟ ᱩᱱ ᱥᱚᱢᱚᱭ ᱡᱚᱠᱷᱚᱱᱤᱧ ᱯᱟᱲᱦᱟᱜ ᱠᱟᱱ ᱛᱟᱦᱮᱱᱟ, ᱛᱚ ᱤᱧᱟᱹᱜ ᱯᱨᱚᱵᱞᱮᱢ ᱦᱩᱭᱱᱟ᱾ ᱟᱨ ᱱᱚᱣᱟ ᱤᱫᱤ ᱠᱟᱛᱮ ᱜᱮ ᱱᱤᱛᱚᱜ ᱟᱯᱮ ᱥᱟᱢᱟᱝ ᱨᱮ ᱱᱚᱣᱟ ᱜᱤᱧ ᱥᱮᱭᱟᱨᱮᱜᱼᱟ᱾ ᱛᱚ ᱵᱟᱱᱟᱨ ᱣᱟᱨᱰ ᱜᱤᱧ ᱵᱮᱵᱚᱦᱟᱨᱮᱜᱼᱟ᱾ ᱱᱚᱣᱟ ᱫᱚ ᱱᱤᱛᱚᱜ ᱫᱚ ᱢᱟᱱᱮ ᱪᱮᱫ ᱤᱧ ᱞᱟᱹᱭᱟ, ᱛᱚ ᱱᱤᱛᱚᱜ ᱫᱚ ᱚᱱᱠᱟ ᱜᱮ ᱤᱭᱩᱡᱽ ᱦᱩᱭᱩᱜᱼᱟ, ᱚᱱᱠᱟ ᱜᱮ ᱰᱮᱯᱷᱤᱱᱮᱥᱚᱱ ᱮᱢ ᱠᱟᱛᱮ ᱜᱮ ᱵᱩᱡᱷᱟᱹᱣ ᱦᱚᱪᱚ ᱦᱩᱭᱩᱜᱼᱟ ᱡᱮ ᱱᱚᱣᱟ ᱫᱚ ᱪᱮᱫ ᱨᱚᱠᱚᱢ ᱡᱤᱱᱤᱥ ᱠᱟᱱᱟ᱾ ᱛᱚ ᱱᱚᱣᱟ ᱥᱟᱛᱟᱢ ᱟᱹᱜᱩ ᱠᱟᱛᱮ ᱜᱮ, ᱱᱚᱣᱟ ᱪᱮᱯᱴᱟᱨ ᱟᱹᱜᱩ ᱠᱟᱛᱮ ᱛᱮᱦᱮᱧ ᱫᱚ ᱟᱯᱮ ᱠᱚ ᱥᱟᱢᱟᱝ ᱨᱮ ᱱᱚᱣᱟ ᱴᱨᱟᱭᱵᱟᱞ ᱥᱮᱪᱮᱫ ᱨᱮᱱᱟᱜ ᱪᱮᱱᱮᱞ ᱨᱮ ᱦᱮᱡ ᱟᱠᱟᱱᱟᱹᱧ᱾ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱢᱟ ᱱᱤᱛᱚᱜ ᱫᱚ ᱛᱟᱦᱞᱮ ᱱᱚᱣᱟ ᱪᱮᱯᱴᱟᱨ ᱵᱚᱱ ᱮᱛᱚᱦᱚᱵ ᱞᱮᱜᱮ᱾ ᱛᱮᱦᱮᱧᱟᱜ ᱪᱮᱯᱴᱟᱨ ᱫᱚ ᱪᱮᱫ ᱠᱟᱱᱟ? ᱛᱮᱦᱮᱧ ᱫᱚᱵᱚᱱ ᱯᱟᱲᱦᱟᱜᱼᱟ ᱧᱩᱱᱩᱢ᱾ ᱞᱟᱦᱟ ᱠᱞᱟᱥ ᱨᱮᱫᱚ ᱯᱟᱹᱨᱤᱥ ᱵᱚᱱ ᱯᱟᱲᱦᱟᱣ ᱞᱮᱱᱟ, ᱢᱟᱱᱮ ᱢᱤᱫᱴᱟᱝ ᱥᱮᱱᱴᱮᱱᱥ ᱨᱮ ᱛᱟᱦᱮᱱ ᱠᱟᱱᱟ, ᱢᱤᱫᱴᱟᱝ ᱟᱹᱭᱟᱹᱛ ᱨᱮ ᱟᱹᱰᱤ ᱜᱚᱴᱟᱝ ᱟᱹᱲᱟᱹ ᱛᱟᱦᱮᱱ ᱠᱟᱱᱟ, ᱚᱱᱟ ᱢᱤᱫ ᱢᱤᱫᱴᱟᱝ ᱟᱹᱲᱟᱹ ᱢᱤᱫ ᱢᱤᱫᱴᱟᱝ ᱯᱟᱹᱨᱤᱥ ᱨᱮ ᱛᱟᱦᱮᱱ ᱠᱟᱱ ᱛᱟᱦᱮᱱᱟ᱾ ᱡᱚᱛᱚ ᱯᱟᱹᱨᱤᱥ ᱨᱮᱱᱟᱜ ᱧᱩᱛᱩᱢ ᱵᱚᱱ ᱵᱟᱰᱟᱭ ᱠᱮᱭᱟ᱾ ᱚᱱᱟ ᱠᱷᱚᱱ ᱫᱚ ᱛᱮᱦᱮᱧ ᱫᱚ ᱡᱟᱦᱟᱸ ᱯᱷᱟᱨᱥᱴ ᱯᱟᱹᱨᱤᱥ ᱛᱟᱦᱮᱸ ᱠᱟᱱᱟ, ᱚᱱᱟ ᱵᱚᱱ ᱯᱟᱲᱦᱟᱜᱼᱟ᱾ ᱪᱮᱫ ᱠᱟᱱᱟ? ᱱᱟᱣᱩᱱ ᱥᱮ ᱧᱩᱱᱩᱢ᱾ ᱡᱤᱱᱤᱥ ᱫᱚ ᱪᱮᱫ ᱠᱟ ᱟᱸᱡᱚᱢᱚᱜ ᱠᱟᱱᱟ ᱵᱟᱹᱧ ᱵᱟᱰᱟᱭᱟ, ᱠᱤᱱᱛᱩ ᱵᱩᱡᱷᱟᱹᱣ ᱡᱩᱫᱤ ᱵᱟᱭ ᱦᱟᱨᱴ ᱨᱮᱱᱟᱜ ᱪᱮᱥᱴᱟᱭᱟᱵᱚᱱ, ᱢᱤᱫ ᱢᱤᱫᱴᱟᱝ ᱞᱟᱭᱤᱱ ᱢᱤᱫᱴᱟᱝ ᱢᱟᱱᱮ ᱢᱩᱠᱷᱚᱥᱛᱚ ᱨᱮᱱᱟᱜ ᱵᱚᱱ ᱪᱮᱥᱴᱟᱭᱟ, ᱚᱱᱟ ᱫᱚ ᱠᱟᱹᱴᱤᱡ ᱯᱨᱚᱵᱞᱮᱢ ᱦᱩᱭ ᱫᱟᱲᱮᱭᱟᱜᱼᱟ᱾ ᱛᱚ ᱢᱩᱠᱷᱚᱥᱛᱚ ᱵᱟᱝ ᱠᱟᱛᱮ ᱵᱩᱡᱷᱟᱹᱣ ᱞᱮᱜᱮ ᱵᱚᱱ᱾ ᱪᱮᱫ ᱵᱚᱱ ᱵᱩᱡᱷᱟᱹᱣᱟ? ᱡᱮ ᱱᱚᱣᱟ ᱡᱤᱱᱤᱥ ᱫᱚ ᱪᱮᱫ ᱠᱟᱱᱟ, ᱧᱩᱱᱩᱢ ᱫᱚ ᱪᱮᱫ ᱠᱟᱱᱟ? ᱧᱩᱱᱩᱢ ᱫᱚ ᱪᱮᱫ ᱦᱚᱸ ᱵᱟᱝ, ᱧᱩᱱᱩᱢ ᱫᱚ ᱦᱩᱭᱩᱜ ᱠᱟᱱᱟ ᱡᱷᱚᱛᱚ ᱠᱚᱣᱟᱜ ᱧᱩᱛᱩᱢ᱾ ᱡᱷᱚᱛᱚ ᱢᱟᱱᱮ ᱱᱚᱣᱟ ᱫᱷᱟᱹᱨᱛᱤ ᱨᱮ ᱡᱟᱦᱟᱸ ᱜᱮ ᱢᱮᱱᱟᱜᱼᱟ, ᱡᱟᱦᱟᱸᱭᱟᱜ ᱜᱮ ᱢᱤᱫᱴᱟᱝ ᱧᱩᱛᱩᱢ ᱠᱟᱱᱟ, ᱚᱱᱟ ᱜᱮ ᱦᱩᱭᱩᱜ ᱠᱟᱱᱟ ᱱᱚᱣᱟ ᱧᱩᱱᱩᱢ ᱥᱮ ᱱᱟᱣᱩᱱ᱾ ᱱᱟᱣᱩᱱ ᱫᱚ ᱪᱮᱫ ᱵᱚᱱ ᱯᱟᱲᱦᱟᱣ ᱟᱠᱟᱫᱼᱟ? Noun is a word that tells us about the name of person, place or thing. Person, place, thing. ᱛᱚ ᱯᱟᱨᱥᱚᱱ, ᱡᱷᱚᱛᱚ ᱜᱮ ᱯᱟᱨᱥᱚᱱ᱾ ᱯᱞᱮᱥ, ᱡᱟᱦᱟᱸ ᱜᱮᱵᱚᱱ ᱪᱟᱞᱟᱜ ᱠᱟᱱᱟ, ᱢᱤᱫᱴᱟᱝ ᱯᱞᱮᱥ ᱠᱟᱱᱟ, ᱡᱟᱦᱟᱸ ᱵᱚᱱ ᱧᱮᱞᱟ ᱚᱱᱟ ᱜᱮ ᱯᱞᱮᱥ ᱠᱟᱱᱟ᱾ ᱚᱱᱟ ᱵᱟᱫ ᱠᱟᱛᱮ ᱡᱤᱱᱤᱥ, ᱢᱟᱹᱱᱢᱤᱭᱟᱜ ᱡᱟᱦᱟᱸ ᱧᱩᱛᱩᱢ ᱟᱨ ᱴᱷᱟᱶ ᱨᱮᱱᱟᱜ ᱧᱩᱛᱩᱢ ᱵᱟᱫ ᱠᱟᱛᱮ ᱫᱚ ᱥᱟᱱᱟᱢ ᱜᱮ ᱢᱤᱫᱴᱟᱝ ᱡᱤᱱᱤᱥ ᱨᱮ ᱯᱟᱲᱟᱜ ᱠᱟᱱᱟ᱾ ᱱᱚᱣᱟ ᱢᱟᱭᱤᱠ ᱡᱤᱱᱤᱥ ᱠᱟᱱᱟ, ᱤᱧ ᱢᱤᱫᱴᱟᱝ ᱧᱩᱛᱩᱢ ᱠᱟᱱ ᱛᱤᱧᱟᱹ ᱤᱧᱟᱹᱜ ᱦᱚᱸ, ᱱᱚᱣᱟ ᱡᱟᱦᱟᱸ ᱪᱮᱱᱮᱞ, ᱱᱚᱣᱟ ᱨᱮᱱᱟᱜ ᱦᱚᱸ ᱧᱩᱛᱩᱢ ᱠᱟᱱᱟ᱾ ᱡᱟᱦᱟᱸ ᱛᱮᱜᱮ ᱵᱚᱱ ᱪᱟᱞᱟᱜᱼᱟ, ᱚᱱᱟ ᱨᱮᱱᱟᱜ ᱜᱮ ᱢᱤᱫᱴᱟᱝ ᱧᱩᱛᱩᱢ ᱛᱟᱦᱮᱱ ᱠᱟᱱᱟ᱾ ᱛᱚ ᱚᱱᱟ ᱧᱩᱛᱩᱢ ᱜᱮ ᱠᱟᱱᱟ ᱧᱩᱱᱩᱢ᱾ ᱧᱩᱱᱩᱢ ᱫᱚ ᱛᱟᱦᱞᱮ ᱪᱮᱫ ᱠᱟᱱᱟ? ᱡᱟᱦᱟᱸ ᱟᱹᱲᱟᱹ ᱨᱮᱭᱟᱜ ᱯᱟᱹᱨᱤᱥ ᱨᱮᱵᱚᱱ ᱯᱟᱲᱦᱟᱜ ᱠᱟᱱᱟ, ᱟᱹᱲᱟᱹ ᱨᱮᱭᱟᱜ ᱯᱟᱹᱨᱤᱥ ᱨᱮ ᱡᱟᱦᱟᱸ ᱟᱹᱲᱟᱹ ᱛᱮ ᱡᱤᱱᱤᱥ ᱨᱮᱱᱟᱜ, ᱢᱟᱹᱱᱢᱤ ᱨᱮᱱᱟᱜ ᱥᱮ ᱴᱷᱟᱶ ᱨᱮᱱᱟᱜ ᱧᱩᱛᱩᱢ ᱵᱚᱱ ᱵᱟᱰᱟᱭᱟ, ᱧᱩᱛᱩᱢ ᱵᱚᱱ ᱵᱟᱰᱟᱭᱟ, ᱚᱱᱟ ᱟᱹᱲᱟᱹ ᱜᱮ ᱧᱩᱱᱩᱢ ᱵᱚᱱ ᱢᱮᱛᱟᱜ ᱠᱟᱱᱟ᱾ ᱤᱡᱤ? ᱡᱟᱦᱟᱸᱭᱟᱜ ᱡᱤᱱᱤᱥ ᱜᱮ, ᱡᱟᱦᱟᱸᱭᱟᱜ ᱵᱟᱝᱠᱷᱟᱱ, ᱦᱮᱸ, ᱡᱟᱦᱟᱸᱭᱤᱡ ᱵᱟ ᱡᱟᱦᱟᱱᱟᱜ ᱨᱮᱱᱟᱜ ᱧᱩᱛᱩᱢ ᱵᱚᱱ ᱵᱟᱰᱟᱭ ᱫᱚ, ᱚᱱᱟ ᱜᱮ ᱦᱩᱭᱱᱟ ᱧᱩᱱᱩᱢ ᱥᱮ ᱱᱟᱣᱩᱱ᱾ ᱡᱮᱢᱚᱱ ᱚᱸᱰᱮ ᱠᱤᱪᱷᱩ ᱜᱟᱱ ᱫᱟᱹᱭᱠᱟᱹᱧ ᱚᱞ ᱟᱠᱟᱫᱼᱟ᱾ ᱫᱟᱹᱭᱠᱟᱹ ᱞᱟᱦᱟᱨᱮ ᱦᱚᱸᱜᱼᱚ ᱱᱚᱝᱠᱟ ᱠᱟᱹᱴᱤᱡ ᱰᱤᱥᱴᱤᱝᱥᱚᱱ ᱤᱧ ᱠᱚᱨᱟᱣ ᱟᱠᱟᱫᱼᱟ ᱡᱮ ᱢᱟᱹᱱᱢᱤᱭᱟᱜ ᱧᱩᱛᱩᱢ ᱦᱩᱭᱩᱜᱼᱟ, ᱴᱷᱟᱶᱟᱜ ᱧᱩᱛᱩᱢ ᱦᱩᱭᱩᱜᱼᱟ ᱟᱨ ᱫᱩᱨᱤᱵ ᱥᱮ ᱡᱤᱱᱤᱥᱟᱜ ᱧᱩᱛᱩᱢ ᱦᱩᱭᱩᱜᱼᱟ᱾ ᱦᱩᱭᱩᱜ ᱜᱮᱭᱟ᱾ ᱛᱚ ᱱᱚᱣᱟ ᱢᱩᱫᱽᱨᱮ ᱧᱮᱞ ᱯᱮ, ᱡᱷᱚᱛᱚ ᱢᱤᱫᱴᱟᱝ ᱡᱟᱢᱵᱟᱞ ᱟᱯ ᱟᱠᱟᱫ ᱟᱹᱧ, ᱡᱷᱚᱛᱚ ᱢᱤᱫᱴᱟᱝ ᱥᱩᱲᱮ ᱫᱟᱠᱟᱧ ᱵᱮᱱᱟᱣ ᱟᱠᱟᱫᱼᱟ, ᱚᱱᱠᱟ ᱞᱮᱠᱟ ᱜᱮ ᱡᱷᱚᱛᱚ ᱣᱟᱨᱰᱥ ᱜᱮ ᱠᱟᱱᱟ᱾ ᱧᱮᱞ ᱯᱮ, ᱚᱱᱟ ᱫᱚ ᱧᱩᱛᱩᱢ ᱠᱟᱱᱟ ᱥᱮ ᱵᱟᱝ ᱠᱟᱱᱟ, ᱵᱩᱡᱷᱟᱹᱣ ᱯᱮ ᱥᱮ᱾ ᱞᱟᱦᱟ ᱨᱮᱫᱚ ᱚᱞ ᱟᱠᱟᱫ ᱟᱹᱧ ᱨᱟᱹᱜᱷᱩ᱾ ᱨᱟᱹᱜᱷᱩ ᱫᱚ ᱧᱩᱛᱩᱢ ᱠᱟᱱᱟ, ᱢᱤᱫᱴᱟᱝ ᱠᱚᱲᱟ ᱜᱤᱫᱽᱨᱟᱹᱣᱟᱜ ᱧᱩᱛᱩᱢ ᱠᱟᱱᱟ, ᱢᱤᱫᱴᱟᱝ ᱦᱚᱲᱟᱜ ᱧᱩᱛᱩᱢ ᱠᱟᱱᱟ᱾ ᱟᱵᱚ ᱡᱟᱦᱟᱸᱭ ᱱᱚᱣᱟ ᱪᱤᱠᱤᱭ ᱮᱢ ᱟᱠᱟᱫ ᱵᱚᱱᱟ, ᱱᱚᱣᱟ ᱚᱞ ᱪᱤᱠᱤ ᱛᱮᱭᱟᱨ ᱟᱠᱟᱫ ᱵᱚᱱᱟᱭ, ᱩᱱᱤᱭᱟᱜ ᱧᱩᱛᱩᱢ ᱦᱚᱸ ᱨᱟᱹᱜᱷᱩ ᱜᱮ ᱛᱟᱦᱮᱸ ᱠᱟᱱᱟ, ᱨᱟᱹᱜᱷᱩ ᱦᱟᱲᱟᱢ, ᱯᱚᱱᱰᱤᱛ ᱨᱟᱹᱜᱷᱩᱱᱟᱛᱷ ᱢᱩᱨᱢᱩ᱾ ᱛᱚ ᱨᱟᱹᱜᱷᱩ ᱫᱚ ᱢᱤᱫᱴᱟᱝ ᱧᱩᱛᱩᱢ᱾ ᱫᱮᱱ ᱯᱷᱟᱹᱫ, ᱡᱚᱠᱷᱚᱱ ᱯᱷᱟᱹᱫ ᱵᱚᱱ ᱢᱮᱱᱟ, ᱯᱷᱟᱹᱫ ᱟᱛᱮ ᱫᱚ ᱪᱮᱫ ᱦᱩᱭᱩᱜᱼᱟ? ᱡᱮ ᱢᱤᱫᱴᱟᱝ ᱯᱤᱠᱪᱟᱨᱮᱥᱚᱱ ᱞᱟᱹᱭ ᱞᱮᱫ ᱛᱟᱦᱮᱱ, ᱡᱟᱦᱟᱸ ᱛᱮ ᱢᱤᱫᱴᱟᱝ ᱯᱤᱠᱪᱟᱨ ᱦᱩᱭᱩᱜᱼᱟ, ᱚᱱᱟ ᱜᱮ ᱢᱤᱫᱴᱟᱝ ᱟᱹᱲᱟᱹ ᱠᱟᱱᱟ᱾ ᱛᱟᱦᱞᱮ ᱢᱤᱫᱴᱟᱝ ᱟᱹᱲᱟᱹ, ᱱᱚᱣᱟ ᱯᱷᱟᱹᱫ ᱢᱤᱫᱴᱟᱝ ᱟᱹᱲᱟᱹ ᱠᱟᱱᱟ᱾ ᱱᱚᱣᱟ ᱟᱹᱲᱟᱹ ᱛᱮ ᱪᱮᱫ ᱯᱤᱠᱪᱟᱨ ᱦᱩᱭᱩᱜ ᱠᱟᱱᱟ? ᱡᱮ ᱠᱤᱪᱷᱩ ᱜᱟᱱ ᱥᱳᱞᱡᱟᱨᱥ ᱢᱮᱱᱟᱜ ᱠᱚᱣᱟ ᱥᱮ ᱥᱚᱭᱱᱚ ᱫᱚᱞ ᱢᱮᱱᱟᱜ ᱠᱚᱣᱟ, ᱩᱱᱠᱩᱣᱟᱜ ᱡᱟᱦᱟᱸ ᱜᱨᱩᱯ ᱠᱟᱱᱟ, ᱚᱱᱟᱜᱮ ᱯᱷᱟᱹᱫᱽ ᱵᱚᱱ ᱢᱮᱱᱫᱟ᱾ ᱚᱱᱟ ᱯᱷᱟᱹᱫᱽ ᱢᱮᱱᱠᱷᱟᱱ ᱫᱚ ᱟᱵᱚ ᱫᱚ ᱡᱟᱦᱟᱸ, ᱪᱮᱫ ᱞᱟᱹᱭ ᱫᱟᱵᱚᱱ, ᱪᱟᱱᱟᱪ ᱨᱮᱱᱟᱜ ᱯᱤᱠᱪᱟᱨ ᱵᱟᱝ ᱦᱤᱡᱩᱜᱼᱟ, ᱡᱟᱦᱟᱸ ᱜᱩᱴ ᱨᱮᱱᱟᱜ, ᱫᱚᱞ ᱨᱮᱱᱟᱜ, ᱚᱱᱟ ᱯᱤᱠᱪᱟᱨᱥ ᱫᱚ ᱵᱟᱝ ᱦᱤᱡᱩᱜᱼᱟ᱾ ᱢᱤᱫᱴᱟᱝ ᱯᱷᱟᱹᱫᱽ, ᱯᱷᱟᱹᱫᱽ ᱢᱟᱱᱮ ᱥᱟᱭᱱᱤᱠ, ᱥᱳᱞᱡᱟᱨᱥ ᱮᱱᱰ ᱟᱨᱢᱤ ᱚᱯᱷ, ᱡᱟ ᱟᱨᱢᱤ, ᱚᱱᱟ ᱥᱳᱭᱱᱚ, ᱚᱱᱟᱜᱮ ᱯᱷᱟᱹᱫᱽ ᱵᱚᱱ ᱢᱮᱱᱫᱟ᱾ ᱤᱯᱤᱞ, ᱤᱯᱤᱞ ᱞᱟᱹᱭ ᱞᱮᱱᱠᱷᱟᱱ ᱜᱮ ᱵᱟᱰᱟᱭᱟᱵᱚᱱ ᱥᱮᱨᱢᱟ ᱨᱮ ᱧᱤᱫᱟᱹ ᱥᱚᱢᱚᱭ ᱡᱩᱞᱩᱜ ᱟᱠᱚ, ᱩᱱᱠᱩᱣᱟᱜ ᱧᱩᱛᱩᱢ ᱫᱚ ᱤᱯᱤᱞ ᱠᱟᱱᱟ᱾ ᱚᱱᱟ ᱦᱚᱸ ᱤᱯᱤᱞ ᱦᱩᱭ ᱫᱟᱲᱮᱭᱟᱜᱼᱟ, ᱥᱟᱢᱴᱟᱭᱢᱥ ᱢᱤᱫᱴᱟᱝ ᱠᱩᱲᱤ ᱜᱤᱫᱽᱨᱟᱹᱣᱟᱜ ᱧᱩᱛᱩᱢ ᱤᱯᱤᱞ ᱦᱩᱭ ᱫᱟᱲᱮᱭᱟᱜᱼᱟ᱾ ᱚᱱᱟ ᱫᱚ ᱵᱮᱥᱚᱜ ᱠᱟᱱᱟ, ᱚᱱᱟ ᱵᱮᱥᱰ ᱠᱟᱛᱮ ᱱᱚᱰᱮ ᱯᱚᱨᱮ ᱡᱟᱦᱟᱸ ᱡᱟᱦᱟᱸ ᱱᱚᱰᱮᱧ ᱚᱞ ᱟᱠᱟᱫᱼᱟ, ᱟᱨᱦᱚᱸ ᱚᱱᱟ ᱨᱮᱱᱟᱜ ᱟᱨᱦᱚᱸ ᱥᱟᱵ ᱠᱮᱴᱟᱜᱚᱨᱤ ᱢᱮᱱᱟᱜᱼᱟ, ᱢᱟᱱᱮ ᱧᱩᱱᱩᱢ ᱨᱮᱱᱟᱜ ᱟᱨᱦᱚᱸ ᱠᱮᱴᱟᱜᱚᱨᱤ ᱢᱮᱱᱟᱜᱼᱟ, ᱱᱚᱰᱮ ᱫᱷᱟᱹᱵᱤᱡ ᱵᱚᱱ ᱯᱟᱲᱦᱟᱣᱟ᱾ ᱛᱚ ᱱᱚᱰᱮ ᱵᱷᱟᱨᱚᱛ ᱢᱤᱫᱴᱟᱝ ᱫᱤᱥᱚᱢᱟᱜ ᱧᱩᱛᱩᱢ, ᱢᱟᱱᱮ ᱢᱤᱫᱴᱟᱝ ᱴᱷᱟᱶ, ᱴᱷᱟᱶ ᱨᱮᱱᱟᱜ ᱧᱩᱛᱩᱢ᱾ ᱛᱟᱨᱯᱚᱨᱮ ᱫᱤᱞᱞᱤ, ᱫᱤᱞᱞᱤ ᱫᱚ ᱢᱟᱹᱱᱢᱤ, ᱴᱷᱟᱶ ᱥᱮ ᱫᱩᱨᱤᱵᱽ, ᱚᱠᱟ ᱧᱩᱛᱩᱢ ᱦᱩᱭᱩᱜ ᱠᱟᱱᱟ? ᱰᱮᱯᱷᱤᱱᱮᱴᱞᱤ ᱴᱷᱟᱶ ᱨᱮᱱᱟᱜ ᱧᱩᱛᱩᱢ ᱠᱟᱱᱟ᱾ ᱱᱚᱱᱚᱞ, ᱯᱮᱱ, ᱫᱩᱨᱤᱵᱽ ᱨᱮᱱᱟᱜ ᱡᱤᱱᱤᱥ ᱠᱟᱱᱟ᱾ ᱨᱟᱹᱜᱤ, ᱱᱚᱰᱮ ᱢᱤᱫᱴᱟᱝ ᱠᱚᱱᱯᱷᱤᱭᱩᱡᱚᱱ ᱦᱩᱭ ᱫᱟᱲᱮᱭᱟᱜᱼᱟ, ᱨᱟᱹᱜᱤ ᱫᱚ ᱵᱟᱵᱚᱱ ᱧᱮᱞ ᱧᱟᱢᱟ, ᱦᱮᱸ ᱥᱮ? ᱵᱟᱴ ᱵᱟᱰᱟᱭᱟᱵᱚ, ᱨᱟᱹᱜᱤ ᱞᱮᱱᱠᱷᱟᱱ ᱢᱤᱫᱴᱟᱝ ᱤᱢᱮᱡᱤᱱᱮᱥᱚᱱ ᱵᱚᱱ, ᱨᱟᱹᱜᱤ ᱞᱮᱱᱠᱷᱟᱱ ᱱᱤᱥᱪᱚᱭ ᱯᱩᱨᱟᱹ ᱢᱚᱪᱟ ᱱᱚᱝᱠᱟ ᱠᱟᱛᱮ ᱞᱟᱸᱫᱟ ᱨᱮᱱᱟᱜ ᱯᱤᱠᱪᱟᱨ ᱫᱚ ᱵᱟᱝ ᱦᱤᱡᱩᱜᱼᱟ, ᱵᱚᱛᱚᱨ ᱨᱮᱱᱟᱜ ᱯᱤᱠᱪᱟᱨ ᱵᱟᱝ ᱦᱤᱡᱩᱜᱼᱟ᱾ ᱨᱟᱹᱜᱤ ᱞᱮᱱᱠᱷᱟᱱ ᱵᱚᱱ ᱵᱟᱰᱟᱭᱟ ᱚᱱᱟ ᱫᱚ ᱱᱚᱝᱠᱟ ᱠᱟᱛᱮ ᱢᱤᱫᱴᱟᱝ ᱵᱷᱟᱵᱽ ᱦᱤᱡᱩᱜᱼᱟ, ᱚᱱᱟᱜᱮ ᱨᱟᱹᱜᱤ᱾ ᱛᱟᱦᱞᱮ ᱢᱤᱫᱴᱟᱝ ᱰᱤᱯᱷᱟᱨᱮᱱᱴ ᱯᱷᱤᱞᱤᱝ ᱨᱮᱱᱟᱜ ᱧᱩᱛᱩᱢ ᱦᱤᱡᱩᱜ ᱠᱟᱱᱟ, ᱢᱤᱫᱴᱟᱝ ᱡᱤᱱᱤᱥ ᱠᱟᱱᱟ, ᱚᱱᱟ ᱯᱷᱤᱞᱤᱝ ᱦᱚᱸ ᱪᱮᱫ ᱠᱟᱱᱟ? ᱢᱤᱫᱴᱟᱝ ᱡᱤᱱᱤᱥ ᱠᱟᱱᱟ᱾ ᱪᱮᱫ ᱡᱤᱱᱤᱥ ᱤᱧ ᱯᱷᱤᱞ ᱮᱜᱼᱟ, ᱚᱱᱩᱵᱷᱚᱵ ᱮᱜ ᱤᱧ, ᱡᱟᱦᱟᱱᱟᱜ ᱢᱚᱱᱮ, ᱢᱟᱱᱮ ᱢᱤᱫᱴᱟᱝ ᱢᱚᱱᱮ ᱵᱷᱤᱛᱤᱨ ᱨᱮ ᱦᱤᱡᱩᱜ ᱠᱟᱱᱟ, ᱚᱱᱟ ᱢᱚᱱᱮ ᱨᱮᱱᱟᱜ ᱵᱷᱟᱵᱮ ᱯᱨᱚᱠᱟᱥ ᱮᱜᱼᱟ ᱥᱮ ᱥᱚᱫᱚᱨ ᱮᱜᱼᱟ, ᱚᱱᱟᱜᱮ ᱦᱩᱭᱱᱟ ᱨᱟᱹᱜᱤ᱾ ᱛᱟᱦᱞᱮ ᱚᱱᱟ ᱦᱚᱸ ᱢᱤᱫᱴᱟᱝ ᱧᱩᱛᱩᱢ ᱠᱟᱱᱟ ᱥᱮ ᱧᱩᱱᱩᱢ ᱠᱟᱱᱟ᱾ ᱫᱮᱱ ᱡᱚ, ᱯᱷᱨᱩᱴᱥ, ᱵᱟᱦᱟ ᱨᱮᱱᱟᱜ ᱡᱚ, ᱢᱟᱱᱮ ᱯᱷᱞᱟᱣᱟᱨ, ᱡᱟᱦᱟᱸ ᱜᱮ ᱯᱷᱨᱩᱴᱥ, ᱡᱚ᱾ ᱛᱟᱦᱞᱮ ᱡᱚ ᱫᱚ ᱪᱮᱫ ᱠᱟᱱᱟ? ᱢᱟᱹᱱᱢᱤ ᱵᱟᱝ ᱠᱟᱱᱟ, ᱴᱷᱟᱶ ᱵᱟᱝ ᱠᱟᱱᱟ, ᱢᱤᱫᱴᱟᱝ ᱛᱟᱦᱞᱮ ᱡᱤᱱᱤᱥ ᱨᱮᱭᱟᱜ ᱧᱩᱛᱩᱢ ᱦᱩᱭᱱᱟ᱾ ᱪᱟᱱᱟᱪ, ᱪᱟᱱᱟᱪ ᱵᱩᱡᱷᱟᱹᱣ ᱞᱮᱱᱠᱷᱟᱱ ᱜᱮ, ᱪᱟᱱᱟᱪ ᱢᱟᱱᱮ ᱫᱚ ᱠᱞᱟᱥ᱾ ᱠᱞᱟᱥ ᱫᱚ ᱚᱠᱚᱭᱟᱜ ᱦᱩᱭᱩᱜᱼᱟ? ᱰᱮᱯᱷᱤᱱᱮᱴᱞᱤ ᱵᱟᱨᱰᱥ ᱠᱚᱨᱮᱱᱟᱜ ᱫᱚ, ᱡᱟᱦᱟᱸ ᱪᱮᱬᱮ ᱠᱚ ᱪᱟᱞᱟᱜ ᱠᱟᱱᱟ, ᱩᱱᱠᱩ ᱫᱚ ᱠᱞᱟᱥ ᱵᱟᱠᱚ ᱪᱟᱞᱟᱜ ᱠᱟᱱᱟ, ᱩᱱᱠᱩᱣᱟᱜ ᱫᱚ ᱠᱞᱟᱥ ᱵᱟᱝ ᱦᱩᱭᱩᱜᱼᱟ᱾ ᱠᱞᱟᱥ ᱢᱤᱱᱥ ᱜᱮ ᱠᱤᱪᱷᱩ ᱜᱟᱱ ᱯᱟᱹᱴᱷᱩᱣᱟᱹ ᱡᱟᱦᱟᱸ ᱦᱩᱭᱩᱜ ᱠᱟᱱᱟ, ᱚᱱᱟᱴᱟᱜ ᱢᱤᱫᱴᱟᱝ ᱯᱤᱠᱪᱟᱨᱮᱥᱚᱱ ᱦᱩᱭᱩᱜᱼᱟ, ᱢᱤᱫᱴᱟᱝ ᱪᱟᱱᱟᱪ ᱨᱮᱠᱚ ᱫᱩᱲᱩᱵ ᱟᱠᱟᱱᱟ, 1, 2, 3, 4, ᱡᱟᱦᱟᱸ ᱜᱮ ᱢᱤᱫᱴᱟᱝ ᱪᱟᱱᱟᱪ ᱦᱩᱭᱩᱜ ᱠᱟᱱᱟ, ᱚᱱᱠᱟᱱᱟᱜ ᱢᱤᱫᱴᱟᱝ ᱪᱟᱱᱟᱪ᱾ ᱫᱮᱱ ᱦᱩᱭᱩᱜ ᱠᱟᱱᱟ ᱵᱟᱭᱤᱠ, ᱢᱟᱹᱱᱢᱤ, ᱴᱷᱟᱶ ᱥᱮ ᱫᱩᱨᱤᱵᱽ? ᱰᱮᱯᱷᱤᱱᱮᱴᱞᱤ ᱢᱤᱫᱴᱟᱝ ᱫᱩᱨᱤᱵᱽ ᱨᱮᱱᱟᱜ ᱡᱤᱱᱤᱥ ᱜᱮ ᱠᱟᱱᱟ, ᱡᱤᱱᱤᱥ ᱠᱟᱱᱟ᱾ ᱛᱚᱣᱟ, ᱚᱱᱟ ᱦᱚᱸ ᱱᱚᱰᱮ ᱦᱩᱭᱩᱜᱼᱟ᱾ ᱥᱳᱱᱟ, ᱥᱳᱱᱟ ᱫᱚ ᱢᱤᱫᱴᱟᱝ ᱡᱩᱫᱤ ᱢᱟᱹᱱᱢᱤ ᱢᱮᱱᱟᱭᱟ ᱡᱮ ᱥᱳᱱᱟ ᱢᱟᱹᱭ ᱦᱮᱡ ᱟᱠᱟᱱᱟ, ᱩᱱ ᱥᱚᱢᱚᱭ ᱫᱚ ᱢᱟᱹᱱᱢᱤ ᱵᱚᱱ ᱢᱮᱛᱟᱭᱟ᱾ ᱟᱨ ᱥᱳᱱᱟ ᱵᱟᱝᱠᱷᱟᱱ ᱡᱟᱦᱟᱸ ᱪᱩᱲᱤ ᱠᱚ ᱦᱚᱨᱚᱜ ᱦᱩᱭᱩᱜᱼᱟ ᱥᱳᱱᱟ, ᱛᱟᱦᱞᱮ ᱚᱱᱟ ᱫᱚ ᱪᱮᱫ? ᱫᱩᱨᱤᱵᱽ ᱨᱮᱱᱟᱜ ᱧᱩᱛᱩᱢ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱫᱩᱠ, ᱥᱮᱢ ᱮᱡ ᱨᱟᱹᱜᱤ᱾ ᱢᱟᱹᱱᱢᱤ, ᱴᱷᱟᱶ ᱥᱮ ᱫᱩᱨᱤᱵᱽ ᱥᱮ ᱡᱤᱱᱤᱥ᱾ ᱫᱩᱠ ᱫᱚ ᱪᱮᱫ ᱠᱟᱱᱟ? ᱫᱩᱠ ᱫᱚ ᱦᱩᱭᱩᱜ ᱠᱟᱱᱟ ᱚᱱᱟ ᱦᱚᱸ ᱢᱚᱱᱮ ᱵᱷᱤᱛᱤᱨ ᱨᱮ ᱡᱟᱦᱟᱸ ᱢᱤᱫᱴᱟᱝ ᱠᱚᱥᱴᱚ ᱦᱩᱭᱩᱜ ᱠᱟᱱᱟ, ᱢᱤᱫᱴᱟᱝ ᱯᱷᱤᱞᱤᱝᱥ ᱠᱟᱱᱟ, ᱛᱚ ᱚᱱᱟ ᱦᱚᱸ ᱢᱤᱫᱴᱟᱝ ᱡᱤᱱᱤᱥ ᱨᱮᱭᱟᱜ ᱜᱮ ᱧᱩᱛᱩᱢ ᱠᱟᱱᱟ᱾ ᱡᱟᱦᱟᱸ ᱜᱮ ᱱᱚᱰᱮ ᱱᱚᱣᱟᱴᱟᱜ ᱢᱤᱫᱴᱟᱝ ᱠᱞᱤᱭᱟᱨ ᱦᱩᱭᱩᱜᱼᱟ, ᱱᱚᱣᱟ ᱫᱚ ᱞᱟᱥᱴ ᱫᱷᱟᱹᱵᱤᱡ ᱛᱟᱦᱮᱸ ᱯᱮ, ᱱᱚᱣᱟᱴᱟᱜ ᱢᱤᱫᱴᱟᱝ ᱥᱯᱮᱥᱟᱞ ᱵᱮᱯᱟᱨ ᱢᱮᱱᱟᱜᱼᱟ, ᱛᱚ ᱚᱱᱟ ᱫᱚ ᱮᱠᱫᱚᱢ ᱞᱟᱥᱴ ᱩᱛᱟᱹᱨ ᱨᱮ ᱵᱩᱡᱷᱟᱹᱣ ᱦᱩᱭᱩᱜᱼᱟ, ᱵᱩᱡᱷᱟᱹᱣ ᱦᱚᱪᱚᱭᱤᱧ ᱡᱮ ᱱᱚᱣᱟ ᱫᱚ ᱯᱟᱭᱨᱟ, ᱯᱟᱭᱨᱟ ᱢᱟᱱᱮ ᱯᱮ ᱵᱟᱰᱟᱭᱟ, ᱵᱷᱟᱨᱵ ᱠᱟᱱᱟ, ᱛᱟᱦᱞᱮ ᱪᱮᱫᱟᱜ ᱧᱩᱛᱩᱢ ᱨᱮᱧ ᱚᱞ ᱟᱠᱟᱫᱼᱟ? ᱱᱚᱣᱟ ᱨᱮᱱᱟᱜ ᱦᱚᱸ ᱢᱤᱫᱴᱟᱝ ᱰᱮᱯᱷᱤᱱᱮᱴ ᱨᱤᱡᱚᱱ ᱢᱮᱱᱟᱜᱼᱟ᱾ ᱛᱟᱦᱞᱮ ᱞᱟᱥᱴ ᱫᱷᱟᱹᱵᱤᱡ ᱯᱞᱤᱡ ᱯᱷᱚᱞᱳᱭ ᱢᱮ ᱱᱚᱣᱟ ᱪᱮᱱᱮᱞ᱾ ᱱᱤᱛᱚᱜ ᱫᱚ ᱱᱚᱣᱟ ᱠᱚᱫᱚ ᱧᱩᱛᱩᱢ ᱵᱚᱱ ᱵᱩᱡᱷᱟᱹᱣ ᱠᱮᱫ ᱜᱮᱭᱟ᱾ ᱛᱚ ᱱᱚᱣᱟ ᱵᱮᱥ ᱠᱟᱛᱮ ᱧᱩᱱᱩᱢ ᱨᱮᱱᱟᱜ ᱡᱟᱛᱮ ᱟᱵᱚ ᱥᱚᱦᱞᱮ ᱥᱟᱺᱦᱤᱡ ᱵᱚᱱ ᱵᱩᱡᱷᱟᱹᱣ ᱫᱟᱲᱮᱭᱟᱜᱼᱟ ᱡᱮ ᱚᱠᱟᱴᱟᱜ ᱚᱠᱟᱴᱟᱜ ᱪᱮᱫ ᱞᱮᱠᱟᱱ ᱠᱟᱱᱟ, ᱡᱷᱚᱛᱚ ᱢᱤᱠᱥᱪᱟᱨ ᱦᱩᱭᱩᱜ ᱠᱟᱱᱟ, ᱚᱠᱟᱴᱟᱜ ᱫᱚ ᱯᱷᱤᱞᱤᱝ, ᱚᱠᱟᱴᱟᱜ ᱫᱚ ᱡᱟᱭᱜᱟ, ᱚᱠᱟᱴᱟᱜ ᱫᱚ ᱱᱚᱣᱟ, ᱛᱚ ᱚᱱᱟ ᱡᱮᱱᱚ ᱟᱞᱚ ᱦᱩᱭᱩᱜ ᱢᱟ᱾ ᱤᱱᱟᱹ ᱠᱷᱟᱹᱛᱤᱨ ᱱᱚᱣᱟ ᱧᱩᱱᱩᱢ ᱨᱮᱱᱟᱜ ᱟᱨᱦᱚᱸ ᱠᱮᱴᱟᱜᱚᱨᱤ ᱥᱮ ᱦᱩᱭ ᱠᱟᱱᱟ, ᱛᱚᱨᱟᱱ ᱦᱩᱭ ᱠᱟᱱᱟ, ᱮᱠᱫᱚᱢ ᱰᱤᱯᱷᱟᱨᱮᱱᱴ ᱰᱤᱯᱷᱟᱨᱮᱱᱴ ᱵᱷᱟᱜᱽ ᱛᱷᱚᱠ ᱦᱩᱭ ᱠᱟᱱᱟ, ᱢᱟᱱᱮ ᱰᱤᱵᱷᱟᱭᱤᱰ ᱦᱩᱭ ᱠᱟᱱᱟ᱾ ᱞᱟᱦᱟ ᱨᱮᱫᱚ ᱡᱟᱦᱟᱸᱧ ᱚᱞ ᱟᱠᱟᱫᱼᱟ 1, 1 ᱵᱟᱫ ᱠᱟᱛᱮ 2 ᱠᱷᱚᱱ ᱜᱤᱧ ᱮᱦᱚᱵᱟ, ᱡᱟᱦᱟᱸᱛᱮ ᱱᱚᱣᱟ ᱪᱮᱯᱴᱟᱨ ᱵᱩᱡᱷᱟᱹᱣ ᱛᱮ ᱤᱡᱤᱜᱼᱟ, ᱥᱚᱦᱞᱮᱜᱼᱟ᱾ ᱪᱮᱫ ᱠᱟᱱᱟ? ᱢᱮᱞᱟᱱ᱾ ᱡᱟᱦᱟᱸ ᱠᱚᱱᱯᱷᱤᱭᱩᱡᱚᱱ ᱠᱟᱛᱷᱟᱧ ᱢᱮᱱᱮᱫ ᱛᱟᱦᱮᱱᱟ ᱡᱮ ᱠᱤᱪᱷᱩ ᱜᱟᱱ ᱯᱚᱛᱚᱵ ᱨᱮ ᱱᱚᱣᱟᱧ ᱧᱮᱞ ᱟᱠᱟᱫᱼᱟ ᱡᱮ ᱢᱮᱞᱟᱱ ᱛᱟᱦᱮᱸ ᱠᱟᱱᱟ ᱧᱩᱛᱩᱢ, ᱢᱮᱞᱟᱱ ᱧᱩᱱᱩᱢ ᱥᱮ ᱢᱮᱞᱟᱱ ᱧᱩᱱᱩᱢ ᱛᱟᱦᱮᱸ ᱠᱟᱱᱟ᱾ ᱟᱨᱚ ᱠᱤᱪᱷᱩ ᱠᱤᱪᱷᱩ ᱜᱟᱱ ᱡᱟᱭᱜᱟ ᱨᱮ ᱱᱚᱣᱟ ᱦᱚᱸᱧ ᱧᱮᱞ ᱟᱠᱟᱫᱼᱟ, ᱡᱟᱹᱛ ᱧᱩᱱᱩᱢ᱾ ᱛᱟᱦᱞᱮ ᱱᱚᱣᱟ ᱫᱚ ᱪᱮᱫ ᱠᱟᱱᱟ? ᱮᱠᱪᱩᱭᱮᱞᱤ ᱱᱚᱣᱟ ᱫᱚ ᱦᱩᱭᱩᱜ ᱠᱟᱱᱟ, ᱤᱝᱞᱤᱥ ᱛᱮ ᱡᱩᱫᱤ ᱵᱚᱱ ᱯᱷᱚᱞᱳᱭᱟ, ᱱᱚᱣᱟ ᱫᱚ ᱦᱩᱭᱩᱜ ᱠᱟᱱᱟ ᱠᱚᱢᱚᱱ ᱟᱨ ᱧᱩᱱᱩᱢ ᱫᱚ ᱦᱩᱭᱩᱜ ᱠᱟᱱᱟ ᱱᱟᱣᱩᱱ᱾ ᱱᱚᱰᱮ ᱫᱚ ᱧᱩᱱᱩᱢ ᱫᱚ ᱫᱚᱦᱲᱟ ᱠᱟᱛᱮ ᱵᱟᱹᱧ ᱚᱞ ᱟᱠᱟᱫᱼᱟ᱾ ᱢᱮᱞᱟᱱ ᱥᱮ ᱡᱟᱹᱛ, ᱚᱱᱟ ᱫᱚ ᱦᱩᱭᱩᱜ ᱠᱟᱱᱟ ᱠᱚᱢᱚᱱ ᱟᱨ ᱧᱩᱱᱩᱢ ᱫᱚ ᱦᱩᱭᱩᱜ ᱠᱟᱱᱟ ᱱᱟᱣᱩᱱ᱾ ᱛᱟᱦᱞᱮ ᱠᱚᱢᱚᱱ ᱱᱟᱣᱩᱱ ᱫᱚ ᱪᱮᱫ ᱠᱟᱱᱟ? ᱠᱚᱢᱚᱱ ᱱᱟᱣᱩᱱ ᱫᱚ ᱦᱩᱭᱩᱜ ᱠᱟᱱᱟ ᱢᱤᱫᱴᱟᱝ ᱟᱹᱲᱟᱹ ᱡᱟᱦᱟᱸᱛᱮ ᱯᱷᱩᱞ ᱡᱟᱦᱟᱸ ᱦᱩᱭᱩᱜ ᱠᱟᱱᱟ, ᱚᱱᱟ ᱡᱟᱦᱟᱸ ᱥᱮᱢ ᱠᱮᱴᱟᱜᱚᱨᱤ ᱨᱮ ᱥᱟᱱᱟᱢ ᱦᱚᱲ ᱠᱚ ᱵᱩᱡᱷᱟᱹᱜ ᱠᱟᱱᱟ᱾ ᱠᱳᱱᱳ ᱰᱤᱯᱷᱟᱨᱮᱱᱴ ᱰᱤᱯᱷᱟᱨᱮᱱᱴ ᱫᱚ ᱵᱟᱝ, ᱢᱤᱫᱴᱟᱝ ᱞᱟᱹᱭ ᱞᱮᱱᱠᱷᱟᱱ ᱜᱮ ᱚᱱᱟ ᱠᱮᱴᱟᱜᱚᱨᱤ ᱨᱮᱫᱚ ᱡᱷᱚᱛᱚ ᱠᱚ ᱵᱩᱡᱷᱟᱹᱜ ᱠᱟᱱᱟ, ᱚᱱᱟ ᱢᱮᱞᱟᱱ ᱨᱮᱱ ᱥᱮ ᱚᱱᱟ ᱡᱟᱹᱛ ᱨᱮᱱ ᱥᱟᱱᱟᱢ ᱠᱚ ᱵᱩᱡᱷᱟᱹᱜ ᱠᱟᱱᱟ᱾ ᱚᱱᱟ ᱜᱮ ᱦᱩᱭᱩᱜ ᱠᱟᱱᱟ ᱢᱮᱞᱟᱱ ᱧᱩᱱᱩᱢ ᱥᱮ ᱡᱟᱹᱛ ᱧᱩᱱᱩᱢ, ᱡᱟᱹᱛ ᱨᱮᱱᱟᱜ ᱡᱟᱦᱟᱸ ᱧᱩᱱᱩᱢ᱾ ᱱᱚᱰᱮ ᱫᱚ ᱥᱚᱨᱤ ᱵᱟᱹᱧ ᱚᱞ ᱟᱠᱟᱫᱼᱟ ᱚᱱᱟ ᱤᱭᱟᱹ ᱫᱚ᱾ ᱛᱟᱦᱞᱮ ᱪᱮᱫ ᱞᱮᱠᱟ ᱦᱩᱭᱩᱜᱼᱟ? ᱠᱚᱲᱟ ᱜᱤᱫᱽᱨᱟᱹ, ᱫᱟᱹᱭᱠᱟᱹ ᱞᱮᱠᱟᱛᱮ, ᱢᱟᱱᱮ ᱯᱷᱚᱨ ᱮᱠᱡᱟᱢᱯᱚᱞ ᱫᱟᱹᱭᱠᱟᱹ, ᱚᱱᱟ ᱫᱚ ᱦᱩᱭᱩᱜ ᱠᱟᱱᱟ ᱠᱚᱲᱟ ᱜᱤᱫᱽᱨᱟᱹ᱾ ᱱᱤᱛᱚᱜ ᱠᱚᱲᱟ ᱜᱤᱫᱽᱨᱟᱹ ᱢᱟᱱᱮ ᱱᱤᱭᱟᱹ ᱦᱚᱸ ᱢᱤᱫᱴᱟᱝ ᱠᱚᱲᱟ ᱜᱤᱫᱽᱨᱟᱹ, ᱱᱚᱝᱠᱟᱱ ᱵᱚᱭᱮᱥ ᱨᱮ ᱱᱤᱭᱟᱹ ᱯᱩᱨᱟᱹ ᱥᱮᱬᱟ ᱚᱵᱫᱤ ᱠᱚᱲᱟ ᱜᱤᱫᱽᱨᱟᱹ, ᱪᱮᱫᱟᱜ ᱥᱮ ᱧᱩᱛᱩᱢ ᱫᱚ ᱟᱹᱣᱨᱤᱧ ᱞᱟᱹᱭᱟ, ᱛᱟᱦᱞᱮ ᱱᱚᱣᱟ ᱫᱚ ᱠᱳᱱᱳ ᱰᱤᱯᱷᱟᱨᱮᱱᱴ ᱰᱤᱯᱷᱟᱨᱮᱱᱴ ᱫᱚ ᱪᱮᱫ ᱦᱚᱸ ᱵᱟᱝ ᱦᱩᱭᱩᱜ ᱠᱟᱱᱟ᱾ ᱠᱚᱲᱟ ᱜᱤᱫᱽᱨᱟᱹ ᱟᱸᱡᱚᱢ ᱞᱮᱠᱷᱟᱱ ᱜᱮ ᱢᱤᱫᱴᱟᱝ ᱯᱤᱠᱪᱟᱨ ᱦᱤᱡᱩᱜᱼᱟ ᱱᱚᱝᱠᱟ᱾ ᱥᱚᱨᱤ, ᱰᱨᱚᱭᱤᱝ ᱫᱚ ᱵᱟᱹᱧ ᱠᱚᱨᱟᱣ ᱮᱫᱟ᱾ ᱟᱨ ᱠᱩᱲᱤ ᱜᱤᱫᱽᱨᱟᱹ ᱞᱟᱹᱭ ᱞᱮᱱᱠᱷᱟᱱ ᱜᱮ ᱢᱤᱫᱴᱟᱝ ᱱᱚᱝᱠᱟ ᱢᱤᱫᱴᱟᱝ ᱯᱷᱤᱞᱤᱝ ᱦᱤᱡᱩᱜᱼᱟ ᱡᱮ ᱴᱷᱤᱠ ᱜᱮᱭᱟ, ᱢᱤᱫᱴᱟᱝ ᱯᱷᱨᱚᱠ ᱦᱚᱨᱚᱜ ᱠᱟᱜᱼᱟᱭ᱾ ᱛᱟᱦᱞᱮ ᱱᱚᱰᱮ ᱡᱟᱦᱟᱸ ᱯᱤᱠᱪᱟᱨ ᱦᱮᱡ ᱠᱟᱱᱟ, ᱠᱚᱲᱟ ᱜᱤᱫᱽᱨᱟᱹ ᱢᱟᱱᱮ ᱱᱚᱝᱠᱟ, ᱠᱩᱲᱤ ᱜᱤᱫᱽᱨᱟᱹ ᱢᱟᱱᱮ ᱦᱚᱸᱜᱼᱚ ᱱᱚᱝᱠᱟ ᱯᱷᱤᱞᱤᱝ ᱦᱤᱡᱩᱜᱼᱟ᱾ ᱜᱟᱛᱮ ᱢᱟᱱᱮ ᱥᱟᱱᱟᱢ ᱜᱟᱛᱮ, ᱢᱟᱪᱮᱛᱟᱹᱱᱤ, ᱢᱟᱪᱮᱛ, ᱥᱟᱱᱟᱢ ᱠᱚᱜᱮ᱾ ᱛᱚ ᱡᱟᱦᱟᱸ ᱟᱹᱲᱟᱹ ᱛᱮ ᱯᱷᱩᱞ ᱠᱮᱴᱟᱜᱚᱨᱤ ᱨᱮᱱᱟᱜ ᱧᱩᱛᱩᱢ ᱵᱩᱡᱷᱟᱹᱜᱼᱟ, ᱚᱱᱟ ᱧᱩᱛᱩᱢ ᱜᱮ ᱦᱩᱭᱩᱜ ᱠᱟᱱᱟ, ᱚᱱᱟ ᱟᱹᱲᱟᱹ ᱥᱮ ᱚᱱᱟ ᱯᱟᱹᱨᱤᱥ, ᱟᱹᱲᱟᱹ ᱨᱮᱱᱟᱜ ᱯᱟᱹᱨᱤᱥ ᱨᱮᱱᱟᱜ ᱚᱱᱟ ᱟᱹᱲᱟᱹ ᱜᱮ ᱱᱤᱛᱚᱜ ᱫᱚ ᱪᱮᱫ ᱠᱚ ᱢᱮᱛᱟᱜ ᱠᱟᱱᱟ? ᱢᱮᱞᱟᱱ ᱥᱮ ᱡᱟᱹᱛ ᱧᱩᱛᱩᱢ, ᱡᱟᱦᱟᱸ ᱛᱮ ᱚᱱᱟ ᱜᱚᱴᱟ ᱛᱷᱚᱠ ᱨᱮᱱᱟᱜ, ᱜᱚᱴᱟ ᱥᱟᱱᱟᱢ ᱡᱟᱦᱟᱸ ᱛᱷᱚᱠ ᱠᱟᱱᱟ, ᱚᱱᱟ ᱨᱮᱱᱟᱜ ᱧᱩᱛᱩᱢ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱠᱚᱢᱚᱱ ᱱᱟᱣᱩᱱ᱾ ᱮᱠᱡᱟᱢᱯᱚᱞ ᱪᱮᱫ ᱤᱧ ᱞᱟᱹᱭ ᱠᱮᱜᱼᱟ? ᱠᱚᱲᱟ ᱜᱤᱫᱽᱨᱟᱹᱧ ᱚᱞ ᱞᱮᱜᱮ᱾ ᱠᱚᱲᱟ ᱜᱤᱫᱽᱨᱟᱹ, ᱠᱩᱲᱤ ᱜᱤᱫᱽᱨᱟᱹ, ᱜᱟᱛᱮ, ᱥᱟᱱᱟᱢ ᱜᱟᱛᱮ ᱢᱟᱱᱮ ᱢᱤᱫᱴᱮᱱ ᱤᱧᱟᱹᱜ ᱧᱩᱛᱩᱢ ᱵᱟᱝ, ᱟᱢᱟᱜ ᱧᱩᱛᱩᱢ ᱵᱟᱝ, ᱜᱟᱛᱮ ᱠᱳᱱᱳ ᱧᱩᱛᱩᱢ ᱵᱟᱝ, ᱛᱟᱦᱞᱮ ᱩᱱᱠᱩ ᱫᱚ ᱥᱟᱱᱟᱢ ᱠᱚ ᱦᱩᱭᱱᱟ᱾ ᱡᱚ, ᱦᱚᱸ ᱱᱚᱰᱮ ᱥᱚᱨᱤ, ᱚᱞ ᱫᱩᱧ ᱚᱞ ᱞᱮᱫ ᱜᱮᱭᱟ᱾ ᱡᱚ, ᱡᱚ ᱢᱮᱱᱫᱚ ᱪᱮᱫ ᱡᱚ? ᱡᱷᱚᱛᱚ ᱡᱚ, ᱩᱞ ᱡᱚ, ᱛᱟᱨᱯᱚᱨᱮ ᱪᱮᱫ ᱠᱚ ᱢᱮᱱᱟ, ᱩᱞ, ᱥᱤᱸᱡᱚ, ᱡᱷᱚᱛᱚ ᱜᱮ ᱢᱤᱫᱴᱟᱝ ᱡᱚ ᱠᱟᱱᱟ᱾ ᱛᱟᱦᱞᱮ ᱡᱚ ᱫᱚ ᱛᱟᱦᱞᱮ ᱦᱩᱭᱩᱜᱼᱟ ᱚᱠᱟ ᱠᱮᱴᱟᱜᱚᱨᱤ ᱨᱮ? ᱦᱚᱸᱜᱼᱚ ᱱᱚᱰᱮ, ᱢᱟᱱᱮ ᱴᱩᱧ ᱚᱞ ᱞᱮᱜᱮ ᱱᱚᱰᱮ, ᱢᱮᱞᱟᱱ᱾ ᱴᱷᱤᱠ ᱜᱮᱭᱟ, ᱵᱩᱡᱷᱟᱹᱣ ᱦᱩᱭᱱᱟ? ᱛᱟᱦᱞᱮ ᱚᱱᱟ ᱫᱚ ᱦᱩᱭᱱᱟ ᱠᱚᱢᱚᱱ ᱱᱟᱣᱩᱱ ᱥᱮ ᱡᱟᱹᱛ ᱧᱩᱱᱩᱢ᱾ ᱛᱟᱦᱞᱮ ᱱᱚᱣᱟ ᱫᱚᱵᱚᱱ ᱵᱟᱰᱟᱭ ᱠᱮᱜᱼᱟ, ᱠᱚᱢᱚᱱ ᱱᱟᱣᱩᱱ ᱥᱮ ᱡᱟᱹᱛ᱾ ᱛᱟᱦᱞᱮ ᱱᱤᱛᱚᱜ ᱫᱚ ᱱᱚᱣᱟ ᱯᱚᱨ ᱡᱟᱦᱟᱸ 1 ᱱᱚᱢᱵᱚᱨ ᱨᱤᱧ ᱚᱞ ᱞᱮᱫ ᱛᱟᱦᱮᱱᱟ, ᱵᱩᱴᱟᱹᱱ ᱧᱩᱱᱩᱢ, ᱥᱚᱨᱤ, ᱧᱩᱱᱩᱢ, ᱚᱱᱟ ᱫᱚ ᱮᱴᱟᱜ ᱡᱟᱭᱜᱟ ᱨᱮ ᱱᱚᱣᱟ ᱦᱚᱸᱧ ᱧᱮᱞᱮᱜᱼᱟ ᱡᱮ ᱧᱩᱛᱩᱢ, ᱧᱩᱱᱩᱢ᱾ ᱧᱩᱛᱩᱢ ᱢᱟᱱᱮ ᱚᱱᱟ ᱫᱚ ᱯᱟᱨᱴᱤᱠᱩᱞᱟᱨᱞᱤ ᱢᱤᱫᱴᱟᱝ ᱴᱷᱤᱠᱟᱹ ᱥᱟᱺᱦᱤᱡ ᱧᱩᱛᱩᱢ ᱠᱟᱱᱟ, ᱢᱤᱫᱴᱟᱝ ᱠᱞᱤᱭᱟᱨ ᱧᱩᱛᱩᱢ ᱠᱟᱱᱟ᱾ ᱴᱷᱤᱠ ᱜᱮᱭᱟ, ᱮᱴᱟᱜ ᱥᱟᱶ ᱫᱚ ᱢᱟᱱᱮ ᱚᱱᱟ ᱧᱩᱛᱩᱢ ᱫᱚ ᱮᱴᱟᱜ ᱦᱚᱲ ᱥᱟᱶ ᱢᱤᱠᱥ ᱵᱟᱝ ᱦᱩᱭᱩᱜᱼᱟ᱾ ᱥᱮᱢ ᱧᱩᱛᱩᱢ ᱦᱩᱭ ᱫᱟᱲᱮᱭᱟᱜᱼᱟ, ᱵᱟᱨᱭᱟ ᱠᱚᱲᱟ ᱜᱤᱫᱽᱨᱟᱹᱣᱟᱜ ᱦᱩᱭ ᱫᱟᱲᱮᱭᱟᱜᱼᱟ, ᱵᱟᱴ ᱡᱚᱠᱷᱚᱱ ᱤᱧᱤᱧ ᱞᱟᱹᱭᱟ ᱥᱮ ᱟᱢᱮᱢ ᱞᱟᱹᱭᱟ, ᱢᱤᱫ ᱦᱚᱲ ᱜᱮ ᱰᱮᱯᱷᱤᱱᱮᱴᱞᱤ ᱩᱱᱤ ᱜᱮᱢ ᱢᱮᱱᱮ ᱠᱟᱱᱟ, ᱩᱱᱤᱭᱟᱜ ᱠᱟᱛᱷᱟ ᱜᱮᱢ ᱢᱮᱱᱫᱟ, ᱛᱟᱦᱞᱮ ᱩᱱ ᱥᱚᱢᱚᱭ ᱫᱚ ᱱᱚᱣᱟ ᱫᱚ ᱧᱩᱛᱩᱢ ᱧᱩᱱᱩᱢ ᱥᱮ ᱵᱩᱴᱟᱹᱱ ᱧᱩᱱᱩᱢ ᱢᱮᱱᱛᱮ ᱞᱮᱠᱷᱟᱜᱼᱟ᱾ ᱴᱷᱤᱠ ᱜᱮᱭᱟ, ᱵᱩᱴᱟᱹᱱ᱾ ᱮᱠᱡᱟᱢᱯᱚᱞ ᱥᱮ ᱫᱟᱹᱭᱠᱟᱹ, ᱱᱚᱰᱮ ᱪᱮᱫ ᱤᱧ ᱚᱞ ᱞᱮᱫ ᱛᱟᱦᱮᱱᱟ? ᱠᱚᱲᱟᱧ ᱚᱞ ᱞᱮᱫ ᱛᱟᱦᱮᱱᱟ, ᱠᱚᱲᱟ ᱜᱤᱫᱽᱨᱟᱹ, ᱠᱩᱲᱤ ᱜᱤᱫᱽᱨᱟᱹ, ᱡᱷᱚᱛᱚ ᱜᱮ᱾ ᱠᱚᱲᱟ ᱜᱤᱫᱽᱨᱟᱹ ᱢᱮᱱᱫᱚ ᱥᱮᱢ ᱦᱩᱭᱩᱜ ᱠᱟᱱᱟ᱾ ᱱᱤᱛᱚᱜ ᱫᱚ ᱠᱚᱲᱟ ᱜᱤᱫᱽᱨᱟᱹ ᱡᱟᱦᱟᱸᱭᱟᱜ ᱢᱤᱫᱴᱮᱱ ᱧᱩᱛᱩᱢ ᱦᱩᱭ ᱫᱟᱲᱮᱭᱟᱜᱼᱟ, ᱫᱟᱭᱠᱟ ᱞᱮᱠᱟᱛᱮ ᱨᱟᱢᱩ ᱵᱟᱡᱟᱨᱮ ᱥᱮᱱ ᱟᱠᱟᱱᱟ᱾ ᱨᱟᱢᱩ ᱫᱚ ᱢᱤᱫᱴᱟᱝ ᱠᱚᱲᱟ ᱜᱤᱫᱽᱨᱟᱹ ᱠᱟᱱᱟᱭ, ᱠᱤᱱᱛᱩ ᱡᱚᱠᱷᱚᱱ ᱤᱧᱤᱧ ᱢᱮᱱᱟ ᱥᱮ ᱡᱟᱦᱟᱸᱭ ᱟᱢᱜᱮᱢ ᱢᱮᱱᱟ ᱡᱮ ᱠᱚᱲᱟ ᱜᱤᱫᱽᱨᱟᱹ ᱡᱟᱦᱟᱸ ᱧᱩᱛᱩᱢ ᱛᱟᱦᱮᱸ ᱠᱟᱱᱟ, ᱨᱟᱢᱩ ᱵᱟᱡᱟᱨᱮ ᱥᱮᱱ ᱟᱠᱟᱱᱟ᱾ ᱚᱠᱚᱭ? ᱨᱟᱢᱩ᱾ ᱩᱱᱤ ᱢᱤᱫᱴᱟᱝ ᱠᱚᱲᱟ ᱜᱤᱫᱽᱨᱟᱹ ᱯᱟᱨᱴᱤᱠᱩᱞᱟᱨᱞᱤ ᱢᱤᱫᱴᱟᱝ ᱧᱩᱛᱩᱢ ᱦᱩᱭᱱᱟ, ᱢᱤᱫᱴᱟᱝ ᱵᱩᱴᱟᱹ ᱥᱟᱺᱦᱤᱡ, ᱴᱷᱤᱠᱟᱹ ᱥᱟᱺᱦᱤᱡ ᱢᱤᱫᱴᱟᱝ ᱧᱩᱛᱩᱢ ᱦᱩᱭᱱᱟ᱾ ᱛᱟᱦᱞᱮ ᱚᱱᱟᱜᱮ ᱪᱮᱫ ᱦᱩᱭᱱᱟ? ᱚᱱᱟᱜᱮ ᱦᱩᱭᱱᱟ ᱵᱩᱴᱟᱹᱱ ᱧᱩᱱᱩᱢ, ᱵᱩᱴᱟᱹᱱ ᱧᱩᱱᱩᱢ ᱥᱮ ᱧᱩᱛᱩᱢ ᱧᱩᱱᱩᱢ᱾ ᱳᱠᱮ, ᱪᱮᱫ ᱦᱩᱭᱱᱟ? ᱟᱨ ᱦᱮᱸ, ᱥᱚᱨᱤ, ᱤᱝᱞᱤᱥ ᱛᱮ ᱱᱚᱣᱟ ᱵᱩᱴᱟᱹᱱ ᱠᱟᱛᱷᱟ ᱫᱚ ᱪᱮᱫ ᱠᱚ ᱢᱮᱱᱫᱟ? ᱤᱝᱞᱤᱥ ᱛᱮ ᱦᱩᱭᱩᱜ ᱠᱟᱱᱟ, ᱱᱚᱣᱟ ᱜᱮ ᱦᱩᱭᱩᱜ ᱠᱟᱱᱟ ᱯᱨᱚᱯᱟᱨ ᱱᱟᱣᱩᱱ᱾ ᱡᱟᱦᱟᱸ ᱯᱨᱚᱯᱟᱨ ᱰᱤᱥᱴᱤᱝᱠᱴ ᱢᱤᱫᱴᱟᱝ ᱢᱟᱹᱱᱢᱤᱭᱟᱜ ᱧᱩᱛᱩᱢ, ᱰᱤᱥᱴᱤᱝᱠᱴᱤᱵᱷᱞᱤ ᱢᱤᱫᱴᱟᱝ ᱴᱷᱟᱶᱟᱜ ᱧᱩᱛᱩᱢ ᱡᱟᱦᱟᱸ ᱛᱮ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ proper noun. It is clearly tells us about a particular name of a person or particular name of a place. ᱱᱚᱣᱟ ᱜᱮ ᱦᱩᱭᱱᱟ ᱯᱨᱚᱯᱟᱨ ᱱᱟᱣᱩᱱ᱾ ᱤᱝᱞᱤᱥ ᱛᱮ ᱥᱤᱥᱴᱮᱢ ᱪᱮᱫ ᱠᱟᱱᱟ? ᱯᱨᱚᱯᱟᱨ ᱱᱟᱣᱩᱱ ᱫᱚ ᱥᱚᱵ ᱥᱚᱢᱚᱭ, ᱚᱞᱣᱮᱡᱽ ᱠᱮᱯᱤᱴᱟᱞ ᱞᱮᱴᱟᱨ ᱛᱮᱜᱮ ᱵᱮᱵᱚᱦᱟᱨᱟ᱾ ᱡᱟᱦᱟᱸ ᱨᱮᱜᱮ ᱦᱩᱭᱩᱜᱼᱟ, ᱥᱮᱱᱴᱮᱱᱥ ᱛᱟᱞᱟ ᱨᱮ ᱦᱩᱭᱩᱜᱼᱟ, ᱥᱮᱱᱴᱮᱱᱥ ᱞᱟᱦᱟ ᱨᱮ ᱠᱷᱟᱱ ᱢᱟ ᱚᱱᱟ ᱫᱚ ᱠᱮᱯᱤᱴᱟᱞ ᱛᱮᱜᱮ ᱚᱞ ᱦᱩᱭᱩᱜᱼᱟ, ᱨᱩᱞ ᱠᱟᱱᱟ᱾ ᱛᱟᱞᱟ ᱢᱟᱞᱟ ᱨᱮ ᱡᱩᱫᱤ ᱚᱞ ᱦᱩᱭᱩᱜᱼᱟ, ᱥᱴᱤᱞ ᱯᱨᱚᱯᱟᱨ ᱱᱟᱣᱩᱱ ᱥᱚᱢᱚᱭ ᱫᱚ ᱚᱱᱟ ᱫᱚ ᱚᱞᱣᱮᱡᱽ ᱠᱮᱯᱤᱴᱟᱞ ᱞᱮᱴᱟᱨ ᱛᱮᱜᱮ ᱦᱩᱭᱩᱜᱼᱟ᱾ ᱠᱳᱞᱠᱟᱛᱟ ᱨᱮᱱᱟᱜ K ᱫᱚ ᱠᱚᱠᱷᱚᱱᱳ ᱪᱷᱳᱴᱳ, ᱢᱟᱱᱮ ᱥᱢᱚᱞ ᱫᱚ ᱵᱟᱝ ᱦᱩᱭᱩᱜᱼᱟ, ᱵᱟᱝ ᱤᱭᱟᱹᱜᱼᱟ, ᱢᱟᱱᱮ ᱥᱢᱚᱞ ᱞᱮᱴᱟᱨᱥ ᱫᱚ ᱵᱟᱝ ᱦᱩᱭᱩᱜᱼᱟ᱾ ᱠᱳᱞᱠᱟᱛᱟ ᱫᱚ ᱚᱞ ᱥᱚᱢᱚᱭ, ᱢᱟᱱᱮ ᱚᱞ ᱴᱟᱭᱤᱢ ᱠᱮᱯᱤᱴᱟᱞ ᱜᱮ ᱛᱟᱦᱮᱱᱟ᱾ ᱟᱵᱚ ᱥᱟᱱᱛᱟᱲᱤ ᱛᱮ ᱚᱱᱟ ᱫᱚ ᱵᱟᱝ ᱦᱩᱭᱩᱜᱼᱟ ᱡᱮ ᱱᱚᱝᱠᱟ ᱚᱞ ᱞᱮᱠᱷᱟ ᱞᱮᱠᱷᱟ ᱛᱮᱜᱮ ᱠᱟᱨᱥᱤᱵᱷ ᱨᱟᱭᱴᱤᱝ ᱦᱩᱭᱱᱟ, ᱚᱱᱠᱟ ᱫᱚ ᱵᱟᱝ ᱦᱩᱭᱩᱜᱼᱟ᱾ ᱟᱵᱚ ᱡᱚᱠᱷᱚᱱ ᱱᱚᱣᱟ ᱵᱚᱱ ᱚᱞᱟ, ᱱᱚᱝᱠᱟ ᱜᱮ ᱚᱞ ᱦᱩᱭᱩᱜᱼᱟ, ᱠᱟᱨᱥᱤᱵᱷ ᱠᱷᱟᱱ ᱫᱚ ᱥᱢᱚᱞ ᱞᱮᱴᱟᱨ ᱫᱚ ᱥᱢᱚᱞ ᱞᱮᱴᱟᱨ ᱜᱮ ᱚᱞ ᱦᱩᱭᱩᱜᱼᱟ᱾ ᱛᱚ ᱡᱟᱦᱟᱸ ᱦᱩᱭᱩᱜ ᱠᱟᱱᱟ ᱯᱨᱚᱯᱟᱨ ᱱᱟᱣᱩᱱ᱾ ᱱᱚᱰᱮ ᱮᱠᱡᱟᱢᱯᱚᱞ ᱞᱮᱠᱟ ᱪᱮᱫ ᱠᱚᱧ ᱚᱞ ᱞᱮᱫ ᱛᱟᱦᱮᱱᱟ? ᱢᱤᱫᱴᱟᱝ ᱨᱟᱜᱷᱩ, ᱯᱟᱨᱴᱤᱠᱩᱞᱟᱨᱞᱤ ᱢᱤᱫ ᱦᱚᱲᱟᱜ ᱧᱩᱛᱩᱢ ᱠᱟᱱᱟ, ᱛᱟᱦᱞᱮ ᱨᱟᱜᱷᱩ, ᱱᱚᱣᱟ ᱦᱚᱸ ᱪᱮᱫ ᱦᱩᱭᱱᱟ? ᱠᱮᱴᱟᱜᱚᱨᱤ 1 ᱨᱮᱱᱟᱜ᱾ ᱯᱷᱟᱹᱫ ᱫᱚ ᱰᱤᱯᱷᱟᱨᱮᱱᱴ ᱠᱟᱱᱟ᱾ ᱤᱯᱤᱞ, ᱡᱟᱦᱟᱸᱭ ᱞᱟᱹᱭᱮᱫ ᱛᱟᱦᱮᱱᱟ, ᱡᱩᱫᱤ ᱢᱟᱹᱱᱢᱤᱭᱟᱜ ᱨᱩᱯ ᱛᱮ ᱤᱯᱤᱞ ᱵᱚᱱ ᱢᱮᱱᱟ, ᱩᱱ ᱥᱚᱢᱚᱭ ᱫᱚ ᱯᱨᱚᱯᱟᱨ ᱱᱟᱣᱩᱱ, ᱟᱨ ᱡᱩᱫᱤ ᱥᱮᱨᱢᱟ ᱨᱮᱱᱟᱜ ᱤᱯᱤᱞ ᱵᱚᱱ ᱢᱮᱱᱟ, ᱩᱱ ᱥᱚᱢᱚᱭ ᱫᱚ ᱦᱩᱭᱩᱜᱼᱟ ᱱᱚᱰᱮ ᱠᱚᱢᱚᱱ ᱱᱟᱣᱩᱱ᱾ ᱠᱚᱢᱚᱱ ᱱᱟᱣᱩᱱ, ᱯᱨᱚᱯᱟᱨ ᱱᱟᱣᱩᱱ ᱨᱮᱱᱟᱜ ᱟᱨ ᱠᱟᱹᱴᱤᱡ ᱯᱚᱨᱮᱧ ᱠᱚᱨᱟᱣ ᱞᱮᱜᱮ ᱡᱮ ᱰᱤᱯᱷᱟᱨᱮᱱᱥ ᱫᱚ ᱪᱮᱫ ᱠᱟᱱᱟ᱾ ᱵᱷᱟᱨᱚᱛ, ᱵᱷᱟᱨᱚᱛ ᱢᱮᱱᱠᱷᱟᱱ ᱫᱚ ᱡᱟᱯᱟᱱ, ᱪᱤᱱ, USA ᱚᱠᱟ ᱧᱩᱛᱩᱢ ᱦᱚᱸ ᱵᱟᱝ ᱦᱩᱭᱩᱜᱼᱟ᱾ ᱩᱱ ᱥᱚᱢᱚᱭ ᱫᱚ ᱵᱷᱟᱨᱚᱛ ᱫᱚ ᱵᱷᱟᱨᱚᱛ ᱨᱮᱱᱟᱜ ᱪᱤᱛᱟᱹᱨ ᱜᱮ ᱢᱚᱱᱮᱨᱮ ᱦᱤᱡᱩᱜᱼᱟ᱾ ᱛᱟᱦᱞᱮ ᱵᱷᱟᱨᱚᱛ ᱫᱚ ᱪᱮᱫ ᱠᱟᱱᱟ? ᱚᱱᱟ ᱦᱚᱸ ᱱᱚᱣᱟ ᱵᱩᱴᱟᱹᱱ ᱧᱩᱱᱩᱢ ᱠᱟᱱᱟ᱾ ᱫᱤᱞᱞᱤ, ᱵᱩᱴᱟᱹᱱ, ᱤᱱᱟᱹ ᱵᱟᱫ ᱛᱮ ᱱᱚᱱᱚᱞ ᱫᱚ ᱵᱟᱝ ᱠᱟᱱᱟ, ᱨᱟᱹᱜᱤ ᱵᱟᱝ ᱠᱟᱱᱟ, ᱱᱚᱣᱟ ᱠᱚᱫᱚ ᱟᱫᱚ ᱵᱟᱝ ᱠᱟᱱᱟ᱾ ᱛᱟᱦᱚᱞᱮ ᱱᱚᱣᱟ ᱵᱷᱟᱨᱚᱛ ᱟᱨ ᱫᱤᱞᱞᱤ, ᱱᱚᱣᱟ ᱫᱚ ᱦᱩᱭᱩᱜ ᱠᱟᱱᱟ ᱦᱚᱸᱜᱼᱚ ᱱᱚᱰᱮ ᱯᱨᱚᱯᱟᱨ ᱱᱟᱣᱩᱱ ᱥᱮ ᱵᱩᱴᱟᱹᱱ ᱧᱩᱛᱩᱢ᱾ ᱱᱤᱛᱚᱜ ᱫᱚ ᱰᱤᱯᱷᱟᱨᱮᱱᱴ ᱪᱮᱫ ᱠᱟᱱᱟ? ᱰᱤᱯᱷᱟᱨᱮᱱᱴ ᱢᱩᱫᱽ ᱨᱮᱫᱚ ᱡᱟᱦᱟᱸ ᱦᱩᱭᱩᱜ ᱠᱟᱱᱟ, ᱡᱮᱢᱚᱱ ᱚᱱᱟ ᱤᱯᱤᱞᱤᱧ ᱢᱮᱱᱮᱫ ᱛᱟᱦᱮᱱᱟ, ᱦᱩᱭ ᱫᱟᱲᱮᱭᱟᱜ ᱜᱮᱭᱟ ᱡᱟᱦᱟᱸᱭ ᱯᱮ ᱠᱩᱞᱤ ᱫᱟᱲᱮᱭᱟᱹᱧᱟ ᱡᱮ ᱤᱯᱤᱞ ᱫᱚ ᱪᱮᱫᱟᱜ ᱯᱨᱚᱯᱟᱨ ᱱᱟᱣᱩᱱ ᱫᱚ ᱵᱟᱝ, ᱤᱯᱤᱞ ᱫᱚ ᱪᱮᱫᱟᱜ ᱱᱚᱰᱮ ᱠᱚᱢᱚᱱ ᱱᱟᱣᱩᱱ ᱦᱩᱭᱩᱜᱼᱟ? ᱤᱯᱤᱞ ᱫᱚ ᱦᱩᱭᱩᱜ ᱠᱟᱱᱟ ᱠᱮᱴᱟᱜᱚᱨᱤ 2 ᱨᱮ ᱦᱩᱭᱩᱜᱼᱟ, ᱡᱩᱫᱤ ᱡᱟᱦᱟᱸ ᱥᱴᱟᱨ ᱨᱮᱱᱟᱜ ᱠᱟᱛᱷᱟᱧ ᱢᱮᱱᱫᱟ᱾ ᱟᱹᱰᱤ ᱦᱚᱲ ᱦᱩᱭ ᱫᱟᱲᱮᱭᱟᱜᱼᱟ ᱡᱮ ᱤᱯᱤᱞ ᱫᱚ ᱪᱮᱫᱟᱜ, ᱩᱱᱤ ᱫᱚ ᱪᱟᱸᱫᱚ ᱵᱟᱝ ᱠᱟᱱᱟ, ᱩᱱᱤ ᱫᱚ ᱵᱮᱲᱟ ᱵᱟᱝ ᱠᱟᱱᱟ, ᱫᱚ ᱤᱯᱤᱞ ᱠᱟᱱᱟ᱾ ᱯᱟᱨᱴᱤᱠᱩᱞᱟᱨ ᱢᱤᱫᱴᱟᱝ ᱜᱮ ᱠᱟᱱᱟ, ᱵᱟᱴ ᱤᱯᱤᱞ ᱠᱤ ᱢᱤᱫᱴᱟᱝᱟ? ᱵᱟᱝ, ᱥᱮᱨᱢᱟ ᱨᱮ ᱡᱚᱠᱷᱚᱱ ᱵᱚᱱ ᱧᱮᱞᱟ, ᱟᱹᱰᱤ ᱜᱚᱴᱟᱝ ᱤᱯᱤᱞ ᱛᱟᱦᱮᱱᱟ᱾ ᱯᱟᱨᱴᱤᱠᱩᱞᱟᱨ ᱡᱚᱛᱚ ᱵᱟᱵᱚᱱ ᱢᱮᱱᱫᱟ, ᱩᱱ ᱥᱚᱢᱚᱭ ᱫᱚ ᱛᱟᱦᱚᱞᱮ ᱚᱱᱟ ᱫᱚ ᱯᱨᱚᱯᱟᱨ ᱱᱟᱣᱩᱱ ᱤᱱᱟᱹ ᱠᱷᱟᱹᱛᱤᱨ ᱜᱮ ᱵᱟᱝ ᱦᱩᱭᱩᱜ ᱠᱟᱱᱟ᱾ ᱩᱱᱤ ᱡᱩᱫᱤ ᱯᱟᱨᱴᱤᱠᱩᱞᱟᱨ ᱡᱟᱦᱟᱸᱭᱟᱜ ᱧᱩᱛᱩᱢ ᱵᱚᱱ ᱢᱮᱱ ᱠᱮᱭᱟ, ᱢᱤᱫᱴᱟᱝ ᱥᱴᱟᱨ ᱨᱮᱱᱟᱜ, ᱡᱮᱢᱚᱱ ᱯᱨᱚᱠᱥᱤᱢᱟ ᱥᱮᱱᱴᱩᱨᱤ, ᱳᱠᱮ, ᱫᱟ ᱱᱮᱠᱥᱴ ᱡᱟᱦᱟᱸ ᱥᱟᱱ ᱯᱚᱨᱮ ᱜᱮ ᱡᱟᱦᱟᱸ star closest to the earth, ᱚᱱᱟ ᱫᱚ ᱦᱩᱭᱩᱜ ᱠᱟᱱᱟ ᱯᱨᱚᱠᱥᱤᱢᱟ ᱥᱮᱱᱴᱩᱨᱤ᱾ ᱱᱚᱣᱟ ᱥᱟᱱ ᱠᱟᱛᱷᱟ ᱦᱚᱸ, ᱡᱟᱦᱟᱸ ᱵᱮᱲᱟ, ᱯᱟᱨᱴᱤᱠᱩᱞᱟᱨ ᱡᱩᱫᱤ ᱥᱩᱫᱷᱩ ᱥᱳᱞᱟᱨ ᱥᱤᱥᱴᱮᱢ ᱨᱮᱱᱟᱜ ᱠᱟᱛᱷᱟ ᱵᱚᱱ ᱢᱮᱱᱟ, ᱩᱱ ᱥᱚᱢᱚᱭ ᱥᱟᱱ ᱫᱚ ᱦᱩᱭᱩᱜ ᱠᱟᱱᱟ ᱠᱤᱱᱛᱩ ᱯᱨᱚᱯᱟᱨ ᱱᱟᱣᱩᱱ ᱥᱮ ᱵᱩᱴᱟᱹᱱ ᱧᱩᱛᱩᱢ, ᱪᱮᱫᱟᱜ ᱥᱮ ᱥᱳᱞᱟᱨ ᱥᱤᱥᱴᱮᱢ ᱨᱮ ᱢᱤᱫᱴᱟᱝ ᱜᱮ ᱥᱟᱱ ᱢᱮᱱᱟᱭᱟ, ᱩᱱᱤ ᱥᱩᱢᱩᱝ ᱜᱮ ᱢᱮᱱᱟᱭᱟ᱾ ᱚᱱᱠᱷᱟᱱ ᱫᱚ ᱩᱱ ᱫᱚ ᱡᱟᱦᱟᱸ ᱱᱚᱣᱟ, ᱟᱨ ᱡᱩᱫᱤ ᱯᱷᱩᱞᱞᱤ ᱮᱴᱟᱜ ᱮᱴᱟᱜ ᱡᱟᱭᱜᱟ ᱨᱮᱵᱚᱱ ᱢᱮᱱᱟ, ᱡᱩᱫᱤ ᱟᱨᱚ ᱥᱟᱱ ᱢᱮᱱᱟᱜ ᱠᱚᱣᱟ, ᱩᱱᱠᱷᱟᱱ ᱫᱚ ᱩᱱ ᱫᱚ ᱠᱚᱢᱚᱱ ᱱᱟᱣᱩᱱ ᱨᱮ ᱯᱟᱲᱟᱜ ᱠᱟᱱᱟ ᱥᱮ ᱱᱚᱣᱟ ᱢᱮᱞᱟᱱ ᱧᱩᱛᱩᱢ ᱨᱮ ᱛᱟᱦᱮᱱᱟ᱾ ᱟᱨ ᱠᱟᱹᱴᱤᱡ ᱮᱠᱡᱟᱢᱯᱮᱞ ᱞᱟᱹᱭ ᱞᱮᱜᱮ, ᱡᱮᱢᱚᱱ ᱪᱮᱫ ᱵᱚᱱ ᱢᱮᱱᱮᱫ ᱛᱟᱦᱮᱱᱟ, ᱡᱤᱵᱽ ᱡᱤᱭᱟᱹᱞᱤ, ᱡᱤᱵᱽ, ᱴᱷᱤᱠ ᱜᱮᱭᱟ᱾ ᱡᱤᱵᱽ ᱫᱚ ᱪᱮᱫ ᱠᱟᱱᱟ? ᱡᱷᱚᱛᱚ ᱜᱮ ᱡᱤᱵᱽ᱾ ᱪᱮᱬᱮ ᱦᱚᱸ ᱢᱤᱫᱴᱟᱝ ᱡᱤᱵᱽ ᱠᱟᱱᱟᱭ, ᱢᱟᱹᱱᱢᱤ ᱦᱚᱸ ᱢᱤᱫᱴᱟᱝ ᱡᱤᱵᱽ ᱠᱟᱱᱟ ᱠᱚ, ᱡᱤᱵᱽ ᱠᱟᱱᱟ ᱵᱚᱱ, ᱥᱮᱛᱟ ᱦᱚᱸ ᱢᱤᱫᱴᱟᱝ ᱡᱤᱵᱽ ᱠᱟᱱᱟ ᱵᱚᱱ᱾ ᱛᱚ ᱱᱚᱣᱟ ᱡᱷᱚᱛᱚ ᱡᱤᱵᱽ ᱠᱟᱱᱟ ᱠᱚ᱾ ᱛᱟᱦᱞᱮ ᱱᱚᱣᱟ ᱡᱤᱱᱤᱥ ᱫᱚ ᱪᱮᱫ ᱠᱟᱱᱟ? ᱡᱷᱚᱛᱚ ᱜᱮ ᱡᱤᱵᱽ ᱠᱟᱱᱟ ᱠᱚ᱾ ᱩᱱ ᱥᱚᱢᱚᱭ ᱫᱚ ᱪᱮᱫ ᱦᱩᱭᱩᱜᱼᱟ? ᱠᱚᱢᱚᱱ ᱥᱮ ᱢᱮᱞᱟᱱ᱾ ᱵᱟᱴ ᱚᱸᱰᱮ ᱠᱷᱚᱱ ᱡᱩᱫᱤ ᱢᱤᱫᱴᱟᱝ ᱥᱮᱯᱟᱨᱮᱴ ᱠᱟᱛᱮ ᱱᱤᱛᱚᱜ ᱡᱩᱫᱤ ᱡᱟᱦᱟᱸ ᱠᱟᱛᱷᱟᱧ ᱢᱮᱱᱟ, ᱡᱮᱢᱚᱱ ᱮᱱᱤᱢᱟᱞᱥ, ᱮᱱᱤᱢᱟᱞᱥ ᱫᱚ ᱪᱮᱫ ᱠᱟᱱᱟ? ᱠᱚᱢᱚᱱ, ᱡᱮᱦᱮᱛᱩ ᱡᱷᱚᱛᱚ ᱦᱚᱲᱟᱜ ᱜᱮ ᱠᱟᱛᱷᱟ ᱠᱟᱱᱟ᱾ ᱵᱟᱴ ᱮᱱᱤᱢᱟᱞᱥ ᱢᱩᱫᱽᱨᱮ ᱡᱩᱫᱤ ᱰᱚᱜ ᱟᱜ ᱠᱟᱛᱷᱟᱧ ᱢᱮᱱᱟ, ᱱᱤᱛᱚᱜ ᱫᱚ ᱢᱚᱱᱮ ᱫᱚ ᱰᱚᱜ ᱫᱚ ᱰᱚᱜ ᱠᱟᱱᱟᱭ, ᱮᱞᱤᱯᱷᱮᱱᱴ ᱦᱚᱸ ᱵᱟᱝ ᱠᱟᱱᱟᱭ, ᱦᱟᱹᱛᱤ ᱦᱚᱸ ᱵᱟᱝ ᱠᱟᱱᱟᱭ, ᱢᱮᱨᱚᱢ ᱦᱚᱸ ᱵᱟᱝ ᱠᱟᱱᱟᱭ, ᱵᱷᱤᱰᱤ ᱦᱚᱸ ᱵᱟᱝ ᱠᱟᱱᱟᱭ, ᱰᱚᱜ ᱢᱮᱱᱫᱚ ᱥᱮᱛᱟ ᱠᱟᱱᱟᱭ᱾ ᱛᱟᱦᱞᱮ ᱥᱮᱛᱟ ᱫᱚ ᱪᱮᱫ ᱠᱟᱱᱟ? ᱦᱩᱭ ᱫᱟᱲᱮᱭᱟᱜᱼᱟ ᱯᱨᱚᱯᱟᱨ ᱱᱟᱣᱩᱱ, ᱵᱟᱴ ᱱᱚᱣᱟ ᱦᱚᱸ ᱢᱤᱥᱴᱮᱠ᱾ ᱰᱚᱜ ᱦᱚᱸ ᱯᱨᱚᱯᱟᱨ ᱱᱟᱣᱩᱱ ᱫᱚ ᱵᱟᱝ ᱠᱟᱱᱟ᱾ ᱰᱚᱜ ᱦᱚᱸ ᱪᱮᱫ ᱦᱩᱭᱩᱜ ᱠᱟᱱᱟᱭ? ᱩᱱᱤ ᱦᱚᱸ ᱰᱚᱜ ᱥᱮ ᱡᱟᱦᱟᱸ ᱥᱮᱛᱟ, ᱚᱱᱟ ᱦᱚᱸ ᱢᱮᱞᱟᱱ ᱜᱮ ᱦᱩᱭᱩᱜ ᱠᱟᱱᱟ᱾ ᱱᱚᱣᱟ ᱠᱮᱴᱟᱜᱚᱨᱤ 2 ᱨᱮᱱᱟᱜ ᱜᱮ ᱠᱟᱛᱷᱟ ᱠᱟᱱᱟ᱾ ᱪᱮᱫᱟᱜ? ᱪᱮᱫᱟᱜ ᱨᱮᱱᱟᱜ ᱨᱤᱡᱮᱱ ᱫᱚ ᱦᱩᱭᱩᱜ ᱠᱟᱱᱟ ᱡᱮ ᱡᱟᱦᱟᱸ ᱥᱮᱛᱟ ᱨᱮᱱᱟᱜ ᱠᱟᱛᱷᱟ ᱵᱚᱱ ᱢᱮᱱᱫᱟ, ᱩᱱᱤ ᱠᱤ ᱢᱤᱫ ᱨᱚᱠᱚᱢ ᱥᱮᱛᱟ ᱠᱟᱱᱟᱭ? ᱥᱮᱛᱟ ᱢᱟᱱᱮ ᱫᱚ ᱟᱹᱰᱤ ᱜᱟᱱ ᱥᱮᱛᱟ ᱢᱮᱱᱟᱜ ᱠᱚᱣᱟ᱾ ᱧᱩᱛᱩᱢ ᱡᱮᱢᱚᱱ ᱯᱟᱜᱽ ᱢᱤᱫᱴᱟᱝ ᱥᱮᱛᱟ ᱠᱟᱱᱟᱭ, ᱡᱟᱨᱢᱟᱱ ᱥᱮᱯᱟᱨᱰ ᱢᱤᱫᱴᱟᱝ ᱥᱮᱛᱟ ᱠᱟᱱᱟᱭ, ᱰᱳᱵᱟᱨᱢᱮᱱ ᱢᱤᱫᱴᱟᱝ ᱥᱮᱛᱟ ᱠᱟᱱᱟᱭ, ᱤᱱᱰᱤᱭᱟᱱ ᱵᱨᱤᱰ ᱢᱤᱫᱴᱟᱝ ᱥᱮᱛᱟ ᱠᱟᱱᱟᱭ᱾ ᱛᱚ ᱰᱤᱯᱷᱟᱨᱮᱱᱴ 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 ᱵᱨᱤᱰ ᱢᱮᱱᱟᱜᱼᱟ᱾ ᱵᱨᱤᱰ ᱢᱟᱱᱮ ᱡᱟᱹᱛ, ᱡᱟᱦᱟᱸ ᱥᱮᱛᱟ ᱨᱮᱱᱟᱜ ᱦᱚᱸ ᱡᱟᱹᱛ ᱛᱟᱦᱮᱱᱟ᱾ ᱛᱚ ᱥᱮᱛᱟ ᱢᱮᱱᱠᱷᱟᱱ ᱫᱚ ᱡᱷᱚᱛᱚ ᱜᱮ ᱥᱮᱛᱟ ᱦᱩᱭᱩᱜ ᱠᱟᱱᱟ ᱠᱚ, ᱚᱱᱟ ᱠᱷᱟᱹᱛᱤᱨ ᱚᱱᱟ ᱫᱚ ᱠᱚᱢᱚᱱ ᱧᱩᱛᱩᱢ ᱨᱮᱜᱮ ᱯᱟᱲᱟᱜ ᱠᱟᱱᱟ ᱥᱮ ᱢᱮᱞᱟᱱ ᱧᱩᱛᱩᱢ ᱨᱮᱜᱮ ᱯᱟᱲᱟᱜ ᱠᱟᱱᱟ᱾ ᱵᱟ ᱡᱩᱫᱤ ᱵᱚᱱ ᱢᱮᱱᱟ ᱤᱱᱰᱤᱭᱟᱱ ᱵᱨᱤᱰ ᱥᱮ ᱞᱮᱵᱨᱟᱰᱚᱨ, ᱩᱱ ᱥᱚᱢᱚᱭ ᱫᱚ ᱩᱱᱤ ᱫᱚ ᱯᱨᱚᱯᱟᱨ ᱮ ᱯᱟᱲᱟᱜ ᱠᱟᱱᱟ᱾ ᱞᱮᱵᱨᱟᱰᱚᱨ ᱢᱮᱱᱠᱷᱟᱱ ᱫᱚ ᱮᱴᱟᱜ ᱨᱚᱠᱚᱢ ᱥᱮᱛᱟ ᱨᱮᱱᱟᱜ ᱠᱟᱛᱷᱟ ᱵᱟᱝ ᱠᱟᱱᱟ᱾ ᱦᱟᱥᱠᱤ, ᱚᱱᱟ ᱫᱚ ᱯᱟᱨᱴᱤᱠᱩᱞᱟᱨᱞᱤ ᱢᱤᱫ ᱨᱚᱠᱚᱢ ᱜᱮ ᱥᱮᱛᱟ ᱨᱮᱱᱟᱜ ᱧᱩᱛᱩᱢ ᱦᱩᱭᱩᱜᱼᱟ᱾ ᱡᱮᱢᱚᱱ ᱡᱚ, ᱡᱚ ᱫᱚ ᱦᱩᱭᱩᱜ ᱠᱟᱱᱟ ᱡᱷᱚᱛᱚ ᱜᱮ ᱡᱚ, ᱟᱹᱰᱤ ᱨᱚᱠᱚᱢ ᱫᱟᱨᱮ ᱨᱮᱱᱟᱜ ᱡᱚ ᱛᱟᱦᱮᱱᱟ᱾ ᱛᱚ ᱚᱱᱟ ᱡᱚ ᱠᱷᱚᱱ ᱢᱤᱫᱴᱟᱝ ᱤᱧ ᱧᱩᱛᱩᱢᱤᱧ ᱞᱟᱹᱭ ᱠᱮᱜᱼᱟ, ᱡᱮᱢᱚᱱ ᱪᱮᱫ ᱤᱧ ᱞᱟᱹᱭᱟ, ᱩᱞ᱾ ᱩᱞ ᱫᱚ ᱢᱤᱫᱴᱟᱝ ᱡᱚ ᱠᱟᱱᱟ᱾ ᱱᱤᱛᱚᱜ ᱫᱚ ᱩᱞ ᱞᱮᱠᱷᱟᱱ ᱚᱱᱟ ᱠᱤ ᱯᱨᱚᱯᱟᱨ ᱦᱩᱭᱩᱜ ᱠᱟᱱᱟ? ᱚᱱᱟ ᱦᱚᱸ ᱯᱨᱚᱯᱟᱨ ᱵᱟᱝ ᱠᱟᱱᱟ, ᱥᱮ ᱚᱱᱟ ᱦᱚᱸ ᱵᱩᱴᱟᱹ ᱧᱩᱛᱩᱢ ᱫᱚ ᱵᱟᱝ ᱠᱟᱱᱟ, ᱚᱱᱟ ᱦᱚᱸ ᱠᱚᱢᱚᱱ ᱨᱮ ᱥᱮ ᱢᱮᱞᱟᱱ ᱨᱮ ᱯᱟᱲᱟᱜ ᱠᱟᱱᱟ᱾ ᱪᱮᱫ ᱞᱟᱹᱜᱤᱫ? ᱩᱞ ᱡᱟᱦᱟᱸ ᱵᱚᱱ ᱢᱮᱱᱫᱟ, ᱟᱹᱰᱤ ᱨᱚᱠᱚᱢ ᱩᱞ ᱢᱮᱱᱟᱜᱼᱟ᱾ ᱟᱵᱚ ᱥᱮᱫ ᱩᱞ ᱢᱮᱱᱟᱜᱼᱟ, ᱵᱤᱞᱟᱹᱛ, ᱢᱟᱱᱮ ᱮᱴᱟᱜ ᱫᱤᱥᱚᱢ ᱨᱮ ᱩᱞ ᱢᱮᱱᱟᱜᱼᱟ, ᱟᱹᱰᱤ ᱠᱤᱪᱷᱩ ᱩᱞ ᱢᱮᱱᱟᱜᱼᱟ᱾ ᱩᱞ ᱨᱮᱱᱟᱜ ᱟᱹᱰᱤ ᱜᱟᱱ ᱠᱮᱴᱟᱜᱚᱨᱤ ᱢᱮᱱᱟᱜᱼᱟ᱾ ᱯᱷᱟᱡᱽᱞᱤ ᱢᱤᱫᱴᱟᱝ ᱢᱮᱱᱟᱜᱼᱟ, ᱟᱢᱨᱟᱯᱟᱞᱤ ᱢᱤᱫᱴᱟᱝ ᱢᱮᱱᱟᱜᱼᱟ, ᱡᱮ ᱞᱮᱝᱲᱟ ᱩᱞ, ᱟᱹᱰᱤ ᱨᱚᱠᱚᱢ ᱧᱩᱛᱩᱢ ᱠᱟᱱᱟ, ᱦᱮᱸᱥᱮ? ᱛᱟᱦᱞᱮ ᱯᱟᱨᱴᱤᱠᱩᱞᱟᱨᱞᱤ ᱩᱞ ᱡᱚᱠᱷᱚᱱ ᱵᱚᱱ ᱢᱮᱱᱟ, ᱩᱱ ᱥᱚᱢᱚᱭ ᱫᱚ ᱩᱱ ᱫᱚ ᱢᱮᱵᱤ ᱡᱚ ᱠᱟᱱᱟ, ᱡᱚ ᱠᱷᱚᱱ ᱠᱟᱹᱴᱤᱡ ᱯᱩᱥᱴᱟᱹᱣ ᱦᱩᱭᱱᱟ, ᱡᱚ ᱠᱷᱚᱱᱟᱜ ᱩᱞ ᱡᱚ ᱨᱮᱱᱟᱜ ᱠᱟᱛᱷᱟ ᱦᱩᱭᱩᱜ ᱠᱟᱱᱟ᱾ ᱥᱴᱤᱞ ᱩᱞ ᱦᱚᱸ ᱢᱮᱞᱟᱱ ᱧᱩᱛᱩᱢ ᱜᱮ ᱠᱟᱱᱟ, ᱢᱮᱞᱟᱱ ᱧᱩᱱᱩᱢ ᱜᱮ ᱠᱟᱱᱟ᱾ ᱵᱟᱴ ᱚᱱᱟ ᱠᱷᱚᱱ ᱡᱩᱫᱤ ᱵᱚᱱ ᱢᱮᱱᱟ ᱟᱢᱨᱟᱯᱟᱞᱤ, ᱯᱷᱟᱡᱽᱞᱤ, ᱩᱱ ᱥᱚᱢᱚᱭ ᱫᱚ ᱚᱱᱟ ᱵᱩᱴᱟᱹ ᱥᱟᱺᱦᱤᱡ ᱵᱚᱱ ᱢᱮᱱ ᱠᱮᱭᱟ, ᱚᱱᱟ ᱯᱷᱩᱞ ᱠᱮᱴᱟᱜᱚᱨᱤ ᱠᱷᱚᱱ ᱵᱩᱴᱟᱹᱭᱮᱱᱟ᱾ ᱛᱟᱦᱞᱮ ᱩᱱ ᱥᱚᱢᱚᱭ ᱫᱚ ᱪᱮᱫ ᱛᱟᱦᱞᱮ ᱦᱩᱭᱩᱜᱼᱟ? ᱯᱷᱟᱡᱽᱞᱤ ᱨᱮᱱᱟᱜ ᱧᱩᱛᱩᱢ ᱥᱮ ᱟᱢᱨᱟᱯᱟᱞᱤ ᱨᱮᱱᱟᱜ ᱫᱚ ᱩᱱ ᱫᱚ ᱦᱩᱭᱩᱜᱼᱟ ᱵᱩᱴᱟᱹᱱ ᱧᱩᱱᱩᱢ᱾ ᱟᱭ ᱦᱳᱯ ᱱᱤᱛᱚᱜ ᱫᱚ ᱠᱞᱤᱭᱟᱨ ᱦᱩᱭᱱᱟ, ᱴᱷᱤᱠ ᱜᱮᱭᱟ? ᱛᱟᱦᱞᱮ ᱱᱚᱣᱟ ᱨᱮᱱᱟᱜ ᱫᱚ ᱰᱮᱯᱷᱤᱱᱮᱥᱚᱱ ᱡᱟᱦᱟᱸ ᱠᱟᱱᱟ ᱚᱱᱟᱜᱮ, ᱡᱟᱦᱟᱸ ᱟᱹᱲᱟᱹ ᱛᱮ ᱵᱩᱴᱟᱹ ᱥᱟᱺᱦᱤᱡ ᱥᱮ ᱴᱷᱤᱠᱟᱹ ᱥᱟᱺᱦᱤᱡ ᱡᱟᱦᱟᱸ ᱢᱟᱹᱱᱢᱤ ᱴᱷᱟᱶ ᱨᱮᱱᱟᱜ ᱧᱩᱛᱩᱢ ᱵᱚᱱ ᱵᱟᱰᱟᱭᱟ, ᱩᱱ ᱥᱚᱢᱚᱭ ᱚᱱᱟ ᱫᱚᱵᱚᱱ ᱢᱮᱱᱟ ᱵᱩᱴᱟᱹᱱ ᱧᱩᱱᱩᱢ᱾ ᱠᱳᱞᱠᱟᱛᱟ ᱫᱚ ᱟᱹᱰᱤ ᱢᱟᱨᱟᱝ ᱵᱟᱡᱟᱨ ᱠᱟᱱᱟ᱾ ᱫᱤᱞᱞᱤ ᱵᱷᱟᱨᱚᱛ ᱨᱮᱱᱟᱜ ᱨᱟᱡᱽᱫᱷᱟᱱᱤ ᱠᱟᱱᱟ᱾ ᱱᱚᱣᱟ ᱟᱹᱲᱟᱹ ᱨᱮ, ᱱᱚᱣᱟ ᱡᱟᱦᱟᱸ ᱟᱹᱭᱟᱹᱛ ᱛᱟᱦᱮᱸ ᱠᱟᱱᱟ, ᱟᱹᱰᱤ ᱜᱟᱱ ᱟᱹᱲᱟᱹ ᱢᱮᱱᱟᱜᱼᱟ᱾ ᱫᱤᱞᱞᱤ ᱦᱚᱸ ᱦᱩᱭᱩᱜᱼᱟ ᱯᱨᱚᱯᱟᱨ ᱱᱟᱣᱩᱱ ᱥᱮ ᱵᱩᱴᱟᱹᱱ ᱧᱩᱱᱩᱢ, ᱵᱷᱟᱨᱚᱛ, ᱚᱱᱟ ᱦᱚᱸ ᱵᱩᱴᱟᱹᱱ ᱧᱩᱛᱩᱢ ᱦᱩᱭᱩᱜᱼᱟ᱾ ᱥᱚᱦᱚᱨ ᱡᱟᱦᱟᱸ ᱦᱩᱭᱩᱜᱼᱟ, ᱢᱟᱱᱮ ᱠᱳᱞᱠᱟᱛᱟ ᱡᱮᱢᱚᱱ ᱢᱟᱨᱟᱝ ᱵᱟᱡᱟᱨ ᱠᱟᱱᱟ ᱥᱮ ᱢᱟᱨᱟᱝ ᱥᱚᱦᱚᱨ ᱠᱟᱱᱟ, ᱥᱚᱦᱚᱨ ᱫᱚ ᱦᱩᱭᱩᱜ ᱠᱟᱱᱟ ᱡᱷᱚᱛᱚ ᱥᱚᱦᱚᱨ ᱨᱮᱱᱟᱜ ᱠᱟᱛᱷᱟ ᱦᱩᱭ ᱫᱟᱲᱮᱭᱟᱜᱼᱟ, ᱩᱱ ᱥᱚᱢᱚᱭ ᱚᱱᱟ ᱫᱚ ᱦᱩᱭᱩᱜ ᱠᱟᱱᱟ ᱠᱚᱢᱚᱱ ᱥᱮ ᱡᱟᱹᱛ ᱥᱮ ᱢᱮᱞᱟᱱ ᱧᱩᱛᱩᱢ᱾ ᱟᱨ ᱠᱳᱞᱠᱟᱛᱟ ᱫᱚ ᱯᱟᱨᱴᱤᱠᱩᱞᱟᱨᱞᱤ ᱨᱟᱸᱪᱤ, ᱯᱟᱨᱴᱤᱠᱩᱞᱟᱨᱞᱤ ᱛᱟᱢᱤᱞᱱᱟᱰᱩ, ᱯᱟᱨᱴᱤᱠᱩᱞᱟᱨᱞᱤ, ᱛᱟᱦᱞᱮ ᱩᱱ ᱥᱚᱢᱚᱭ ᱫᱚ ᱚᱱᱟ ᱫᱚ ᱦᱩᱭᱩᱜᱼᱟ ᱢᱮᱞᱟᱱ, ᱥᱚᱨᱤ, ᱵᱩᱴᱟᱹᱱ ᱧᱩᱛᱩᱢ᱾ ᱛᱟᱦᱞᱮ ᱱᱚᱣᱟ ᱫᱚ I hope ᱵᱩᱡᱷᱟᱹᱣ ᱠᱟᱜᱼᱟ ᱯᱮ᱾ ᱱᱤᱭᱟᱹ ᱯᱚᱨᱮ ᱫᱚ ᱯᱚᱨᱮᱱᱟᱜ ᱵᱚᱱ ᱪᱟᱞᱟᱜᱼᱟ᱾ ᱟᱪᱪᱷᱟ, ᱱᱤᱭᱟᱹ ᱛᱟᱭᱱᱚᱢ ᱫᱚ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱱᱚᱣᱟ 3 ᱱᱟᱢᱵᱟᱨ ᱥᱮ 3 ᱱᱟᱢᱵᱟᱨ ᱨᱮ, ᱚᱱᱟ ᱫᱚ ᱦᱩᱭᱩᱜ ᱠᱟᱱᱟ ᱜᱩᱴᱟᱹᱱ ᱧᱩᱱᱩᱢ, ᱜᱩᱴᱟᱹᱱ ᱧᱩᱱᱩᱢ ᱥᱮ ᱥᱮᱞᱮᱫ ᱧᱩᱱᱩᱢ᱾ ᱱᱚᱣᱟ ᱫᱚ ᱪᱮᱫ ᱠᱟᱱᱟ? ᱟᱹᱲᱟᱹ ᱨᱮᱭᱟᱜ ᱡᱟᱦᱟᱸ ᱯᱟᱹᱨᱤᱥ ᱨᱮ ᱡᱟᱦᱟᱸ ᱟᱹᱲᱟᱹ ᱛᱮ ᱜᱚᱴᱟ ᱡᱟᱦᱟᱸ ᱜᱩᱴ ᱨᱮᱱᱟᱜ ᱡᱟᱦᱟᱸ ᱦᱩᱭᱩᱜ ᱠᱟᱱᱟ, ᱚᱱᱟ ᱨᱮᱱᱟᱜ ᱧᱩᱛᱩᱢ ᱜᱩᱴ, ᱳᱠᱮ, ᱠᱚᱢᱵᱟᱭᱤᱱᱰ᱾ ᱟᱨ ᱱᱚᱰᱮ ᱫᱚ ᱦᱩᱭᱩᱜ ᱠᱟᱱᱟ ᱡᱟᱹᱛ ᱨᱮᱱᱟᱜ ᱛᱷᱚᱠ ᱠᱟᱛᱷᱟ ᱛᱟᱦᱮᱸ ᱠᱟᱱᱟ, ᱢᱟᱱᱮ ᱥᱮᱢ ᱠᱮᱴᱟᱜᱚᱨᱤ ᱛᱟᱦᱮᱸ ᱠᱟᱱᱟ᱾ ᱟᱨ ᱱᱚᱣᱟ ᱫᱚ ᱦᱩᱭᱩᱜ ᱠᱟᱱᱟ, ᱜᱩᱴᱟᱹᱱ ᱫᱚ ᱦᱩᱭᱩᱜ ᱠᱟᱱᱟ ᱢᱤᱫᱴᱟᱝ ᱜᱨᱩᱯᱤᱝ ᱨᱮᱱᱟᱜ ᱠᱟᱛᱷᱟ ᱦᱩᱭᱩᱜ ᱠᱟᱱᱟ, ᱴᱷᱤᱠ ᱜᱮᱭᱟ, ᱜᱨᱩᱯᱤᱝ᱾ ᱚᱱᱟ ᱡᱟᱦᱟᱸ ᱟᱹᱲᱟᱹ ᱛᱮ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱜᱩᱴᱟᱹᱱ ᱧᱩᱱᱩᱢ ᱥᱮ ᱥᱮᱞᱮᱫ ᱧᱩᱱᱩᱢ᱾ ᱜᱚᱴᱟ ᱜᱩᱴ ᱨᱮᱱᱟᱜ ᱯᱷᱩᱞᱞᱤ ᱢᱤᱫᱴᱟᱝ ᱜᱨᱩᱯ, ᱴᱷᱤᱠ ᱜᱮᱭᱟ, ᱚᱱᱟ ᱜᱮ ᱦᱩᱭᱩᱜ ᱠᱟᱱᱟ ᱜᱩᱴᱟᱹᱱ ᱤᱭᱟᱹ᱾ ᱛᱟᱦᱞᱮ ᱤᱝᱞᱤᱥ ᱛᱮ ᱡᱟᱦᱟᱸ ᱦᱩᱭᱩᱜ ᱠᱟᱱᱟ, ᱱᱚᱣᱟ ᱫᱚᱠᱚ ᱢᱮᱱᱫᱟ ᱠᱟᱞᱮᱠᱴᱤᱵᱷ ᱱᱟᱣᱩᱱ᱾ ᱠᱟᱞᱮᱠᱴᱤᱵᱷ ᱢᱟᱱᱮ ᱟᱹᱰᱤ ᱠᱤᱪᱷᱩ ᱜᱮ ᱛᱟᱦᱮᱱᱟ, ᱡᱟᱦᱟᱸ ᱫᱚ ᱜᱩᱴ, ᱢᱤᱫᱴᱟᱝ ᱜᱨᱩᱯ ᱨᱮ ᱛᱟᱦᱮᱱᱟ, ᱚᱱᱟ ᱡᱤᱱᱤᱥ ᱜᱮ᱾ ᱯᱷᱚᱨ ᱮᱠᱡᱟᱢᱯᱚᱞ, ᱱᱚᱰᱮ ᱡᱟᱦᱟᱸ ᱛᱟᱦᱮᱸ ᱠᱟᱱᱟ ᱫᱟᱹᱭᱠᱟᱹ ᱞᱮᱠᱟᱛᱮ, ᱯᱷᱟᱹᱫ᱾ ᱞᱟᱹᱭ ᱥᱚᱢᱚᱭ ᱜᱤᱧ ᱞᱟᱹᱭ, ᱢᱮᱱᱮᱫ ᱛᱟᱦᱮᱱᱟ ᱮᱠᱫᱚᱢ ᱥᱴᱟᱨᱴᱤᱝ ᱨᱮ ᱡᱮ ᱯᱷᱟᱹᱫ ᱢᱮᱱ, ᱯᱷᱟᱹᱫ ᱠᱟᱛᱷᱟ ᱫᱚ ᱦᱩᱭᱩᱜ ᱠᱟᱱᱟ ᱡᱟᱦᱟᱸ ᱥᱳᱞᱡᱟᱨᱥ ᱥᱮ ᱥᱮᱱᱟ ᱫᱚᱞ, ᱥᱮᱱᱟ ᱨᱮᱱᱟᱜ ᱡᱟᱦᱟᱸ ᱜᱨᱩᱯᱤᱝ ᱦᱩᱭᱩᱜ ᱠᱟᱱᱟ, ᱚᱱᱟ ᱫᱚ ᱯᱷᱟᱹᱫ ᱠᱚ ᱢᱮᱱᱫᱟ᱾ ᱵᱷᱟᱨᱚᱛ ᱨᱮᱱ ᱯᱷᱟᱹᱫ, ᱵᱷᱟᱨᱚᱛ ᱫᱤᱥᱚᱢ ᱨᱮᱱ ᱥᱚᱭᱱᱚ ᱯᱷᱟᱹᱫ ᱟᱵᱚ ᱫᱤᱥᱚᱢ ᱠᱚ, ᱢᱟᱱᱮ, ᱤᱭᱟᱹ ᱠᱷᱚᱱ, ᱮᱱᱤᱢᱤ ᱠᱷᱚᱱ ᱵᱟᱧᱪᱟᱣ ᱫᱚᱦᱚ ᱟᱠᱟᱫ ᱠᱚ, ᱥᱚᱛᱨᱩ ᱠᱷᱚᱱ ᱵᱟᱧᱪᱟᱣ ᱫᱚᱦᱚ ᱟᱠᱟᱫ ᱠᱚ᱾ ᱛᱟᱦᱞᱮ ᱦᱩᱭᱩᱜ ᱠᱟᱱᱟ ᱚᱱᱟ ᱫᱚ ᱯᱷᱟᱹᱫ᱾ ᱢᱚᱬᱮ ᱪᱟᱱᱟᱪ ᱨᱮᱱ ᱜᱤᱫᱽᱨᱟᱹ ᱟᱹᱰᱤ ᱠᱚ ᱵᱚᱫᱢᱟᱭᱥᱤ ᱠᱟᱱᱟ᱾ ᱢᱚᱬᱮ ᱪᱟᱱᱟᱪ, ᱡᱚᱠᱷᱚᱱ ᱱᱚᱣᱟ ᱦᱩᱭᱩᱜ ᱠᱟᱱᱟ, ᱢᱤᱫ ᱪᱟᱱᱟᱪ, ᱵᱟᱨ ᱪᱟᱱᱟᱪ, ᱚᱠᱟ ᱦᱚᱸ ᱵᱟᱝ, ᱢᱚᱬᱮ ᱪᱟᱱᱟᱪ, ᱠᱞᱟᱥ 5 ᱨᱮᱱ ᱥᱴᱩᱰᱮᱱᱴᱥ ᱟᱹᱰᱤ ᱠᱚ ᱵᱚᱫᱢᱟᱭᱥᱤ ᱠᱟᱱᱟ᱾ ᱛᱟᱦᱞᱮ ᱢᱤᱫᱴᱟᱝ ᱜᱨᱩᱯ ᱨᱮᱱᱟᱜ ᱚᱱᱟ ᱠᱟᱛᱷᱟ ᱜᱮ ᱦᱩᱭᱩᱜ ᱠᱟᱱᱟ᱾ ᱛᱟᱦᱞᱮ ᱱᱚᱰᱮ ᱯᱷᱟᱹᱫ, ᱱᱚᱰᱮ ᱪᱟᱱᱟᱪ, ᱱᱚᱣᱟ ᱫᱚ ᱦᱩᱭᱩᱜ ᱠᱟᱱᱟ ᱱᱚᱣᱟ ᱠᱟᱞᱮᱠᱴᱤᱵᱷ ᱧᱩᱛᱩᱢ ᱨᱮ᱾ ᱟᱨᱚ ᱮᱠᱡᱟᱢᱯᱚᱞ ᱞᱮᱠᱟᱛᱮ ᱠᱚᱢᱤᱴᱤ ᱡᱟᱦᱟᱸ ᱵᱚᱱ ᱢᱮᱱᱫᱟ, ᱠᱚᱢᱤᱴᱤ ᱦᱚᱦᱚ ᱟᱠᱟᱫ, ᱪᱟᱞᱟᱣ ᱦᱩᱭᱩᱜᱼᱟ᱾ ᱛᱚ ᱠᱚᱢᱤᱴᱤ ᱢᱟ ᱤᱝᱞᱤᱥ ᱣᱟᱨᱰ ᱦᱩᱭᱮᱱᱟ, ᱛᱟᱦᱞᱮ ᱥᱟᱱᱛᱟᱲ ᱛᱮ ᱪᱮᱫ ᱵᱚᱱ ᱢᱮᱱᱫᱟ? ᱜᱟᱶᱛᱟᱭ ᱦᱚᱦᱚ ᱟᱠᱟᱫᱼᱟ, ᱪᱟᱞᱟᱣ ᱦᱩᱭᱩᱜᱼᱟ ᱛᱮᱦᱮᱧ ᱛᱟᱨᱟᱥᱤᱧ, ᱫᱩᱲᱩᱵ ᱟᱵᱚᱱ, ᱪᱚᱞᱚ ᱜᱟᱶᱛᱟ ᱨᱮᱵᱚᱱ ᱪᱟᱞᱟᱜᱼᱟ᱾ ᱯᱟᱛᱟ ᱨᱮ ᱫᱚᱢᱮᱞ ᱫᱚᱢᱮᱞ ᱦᱚᱲ ᱠᱚ ᱦᱤᱡᱩᱜ ᱠᱟᱱᱟ, ᱱᱚᱣᱟ ᱫᱚᱢᱮᱞ ᱢᱟᱱᱮ ᱠᱨᱟᱣᱩᱰ ᱡᱟᱦᱟᱸ ᱦᱩᱭᱩᱜ ᱠᱟᱱᱟ, ᱱᱚᱣᱟ ᱠᱚ ᱣᱟᱨᱰᱥ ᱠᱚᱫᱚ ᱦᱩᱭᱩᱜ ᱠᱟᱱᱟ ᱠᱟᱞᱮᱠᱴᱤᱵᱷ ᱱᱟᱣᱩᱱ, ᱴᱷᱤᱠ ᱜᱮᱭᱟ᱾ ᱜᱟᱶᱛᱟ, ᱜᱟᱶᱛᱟ ᱢᱤᱱᱥ ᱠᱚᱢᱤᱴᱤ᱾ ᱛᱟᱦᱞᱮ ᱱᱚᱣᱟ ᱠᱚᱫᱚ ᱦᱩᱭᱱᱟ ᱠᱟᱞᱮᱠᱴᱤᱵᱷ ᱱᱟᱣᱩᱱ, ᱢᱟᱱᱮ ᱡᱟᱦᱟᱸ ᱟᱹᱲᱟᱹ ᱛᱮ ᱢᱤᱫᱴᱟᱝ ᱜᱩᱴ, ᱜᱨᱩᱯᱤᱝᱥ ᱨᱮᱱᱟᱜ, ᱜᱩᱴ ᱨᱮᱱᱟᱜ ᱠᱟᱛᱷᱟ ᱵᱩᱡᱷᱟᱹᱜ ᱠᱟᱱᱟ, ᱚᱱᱟ ᱫᱚ ᱦᱩᱭᱩᱜ ᱠᱟᱱᱟ ᱠᱟᱞᱮᱠᱴᱤᱵᱷ ᱱᱟᱣᱩᱱ᱾ ᱟᱨ ᱡᱟᱦᱟᱸ ᱢᱤᱫ ᱞᱮᱠᱟᱱ ᱜᱮ ᱯᱩᱨᱟᱹ ᱛᱷᱚᱠ ᱨᱮᱱ ᱢᱤᱫ ᱞᱮᱠᱟᱱ ᱜᱮ ᱥᱮᱢ ᱦᱚᱲ ᱠᱚᱠᱚ ᱵᱩᱡᱷᱟᱹᱜ ᱠᱟᱱᱟ, ᱚᱱᱟ ᱫᱚ ᱦᱩᱭᱩᱜ ᱠᱟᱱᱟ ᱢᱮᱞᱟᱱ ᱤᱭᱟᱹ ᱛᱟᱦᱮᱸ ᱠᱟᱱᱟ᱾ ᱮᱱᱠᱷᱟᱱ ᱯᱮ ᱞᱮᱠᱟ ᱧᱩᱱᱩᱢ ᱵᱚᱱ ᱵᱩᱡᱽ ᱠᱮᱜᱼᱟ᱾ ᱪᱮᱫ ᱠᱟᱱᱟ? ᱵᱩᱴᱟᱹᱱ ᱧᱩᱱᱩᱢ, ᱢᱮᱞᱟᱱ ᱧᱩᱱᱩᱢ ᱟᱨ ᱜᱩᱴᱟᱹᱱ ᱧᱩᱱᱩᱢ᱾ ᱜᱩᱴ ᱠᱷᱚᱱ ᱜᱩᱴᱟᱹᱱ, ᱢᱮᱞᱟᱱ ᱠᱷᱚᱱ ᱢᱮᱞᱟ ᱢᱮᱱᱟᱜ ᱠᱚᱣᱟ, ᱚᱸᱰᱮ ᱠᱷᱚᱱ ᱢᱮᱞᱟᱱ, ᱵᱩᱴᱟᱹ ᱥᱟᱺᱦᱤᱡ ᱡᱟᱦᱟᱸᱭ, ᱚᱱᱟ ᱫᱚ ᱵᱩᱴᱟᱹᱱ ᱧᱩᱱᱩᱢ ᱦᱩᱭᱱᱟ᱾ ᱛᱟᱦᱞᱮ ᱱᱚᱣᱟ ᱫᱚ ᱠᱚᱢᱯᱞᱤᱴ ᱮᱱᱟ᱾ ᱟᱪᱪᱷᱟ, ᱱᱚᱣᱟ ᱥᱟᱶᱜᱮ ᱱᱚᱣᱟ ᱦᱚᱸ ᱢᱚᱱᱮ ᱫᱚᱦᱚᱭ ᱯᱮ ᱡᱮ ᱠᱤᱪᱷᱩ ᱠᱤᱪᱷᱩ ᱜᱟᱱ ᱡᱤᱱᱤᱥ ᱢᱮᱱᱟᱜᱼᱟ ᱡᱟᱦᱟᱸ ᱫᱚ ᱞᱮᱠᱷᱟ ᱜᱟᱱᱚᱜᱼᱟ, ᱢᱟᱱᱮ ᱜᱚᱴᱟ ᱜᱟᱱᱚᱜᱼᱟ, ᱢᱤᱫ ᱜᱚᱴᱟᱝ, ᱵᱟᱨ ᱜᱚᱴᱟᱝ ᱥᱮ ᱟᱨᱦᱚᱸ ᱚᱱᱟ ᱠᱷᱚᱱ ᱵᱮᱥᱤ ᱢᱮᱱᱟᱜᱼᱟ ᱥᱮ ᱟᱹᱰᱤ ᱜᱟᱱ ᱜᱚᱴᱟᱝ ᱢᱮᱱᱟᱜᱼᱟ᱾ ᱡᱮᱢᱚᱱ ᱱᱚᱜᱼᱚᱭ ᱠᱚᱲᱟ ᱜᱤᱫᱽᱨᱟᱹ, ᱢᱤᱫᱴᱮᱱ ᱠᱷᱟᱱ ᱠᱚᱲᱟ, ᱵᱟᱨᱭᱟ ᱠᱷᱟᱱ ᱠᱚᱲᱟ ᱠᱤᱱ, ᱟᱨ ᱚᱱᱟ ᱠᱷᱚᱱ ᱵᱮᱥᱤ ᱡᱩᱫᱤ ᱦᱩᱭᱩᱜᱼᱟ ᱠᱷᱟᱱ, ᱚᱸᱰᱮ ᱠᱷᱚᱱ ᱡᱩᱫᱤ ᱥᱟᱸᱜᱮ ᱜᱚᱴᱟᱝ ᱦᱩᱭᱩᱜᱼᱟ, ᱥᱟᱸᱜᱮ ᱠᱷᱟᱱ ᱫᱚ ᱥᱟᱸᱜᱮ ᱜᱚᱴᱟᱝ, ᱚᱱᱟ ᱫᱚ ᱩᱱ ᱫᱚᱠᱚ ᱪᱮᱫ ᱠᱚ ᱢᱮᱱᱟ? ᱠᱚᱲᱟ ᱠᱚ᱾ ᱱᱚᱣᱟ ᱫᱚ ᱟᱨᱦᱚᱸ ᱢᱤᱫᱴᱮᱱ ᱪᱮᱯᱴᱟᱨ ᱢᱮᱱᱟᱜᱼᱟ, ᱡᱟᱦᱟᱸ ᱨᱮᱫᱚ ᱜᱚᱴᱟᱝ ᱠᱟᱛᱷᱟ ᱵᱚᱱ ᱵᱩᱡᱟ᱾ ᱩᱱ ᱥᱚᱢᱚᱭ ᱫᱚ ᱢᱤᱫ ᱜᱚᱴᱟᱝ, ᱵᱟᱨ ᱜᱚᱴᱟᱝ ᱟᱨ ᱥᱮᱬᱟ ᱜᱚᱴᱟᱝ, ᱢᱟᱱᱮ ᱥᱟᱸᱜᱮ ᱜᱚᱴᱟᱝ ᱨᱮᱱᱟᱜ ᱠᱟᱛᱷᱟ ᱵᱚᱱ ᱢᱮᱱᱟ᱾ ᱛᱚ ᱱᱚᱣᱟ ᱡᱟᱦᱟᱸ ᱜᱮ ᱦᱩᱭᱩᱜ ᱠᱟᱱᱟ, ᱠᱟᱣᱩᱱᱴᱮᱵᱚᱞᱥ, ᱟᱱᱠᱟᱣᱩᱱᱴᱮᱵᱚᱞᱥ ᱨᱮᱱᱟᱜ ᱵᱮᱯᱟᱨ ᱛᱟᱦᱮᱱ ᱠᱟᱱ ᱜᱮᱭᱟ᱾ ᱛᱚ ᱚᱱᱟ ᱠᱚᱫᱚ ᱱᱤᱛᱚᱜ ᱫᱚ ᱟᱨᱚ ᱩᱱᱟᱹᱜ ᱵᱤᱥᱛᱟᱨ ᱵᱟᱝ ᱠᱟᱛᱮ, ᱡᱟᱥᱴ ᱡᱟᱦᱟᱸ ᱧᱩᱛᱩᱢ ᱠᱚ ᱛᱟᱦᱮᱸ ᱠᱟᱱᱟ, ᱚᱱᱟ ᱠᱚᱜᱮᱧ ᱠᱚᱨᱟᱣ ᱮᱫᱟ᱾ ᱢᱟᱱᱮ ᱱᱚᱣᱟ ᱦᱚᱸ ᱢᱚᱱᱮ ᱫᱚᱦᱚᱭ ᱯᱮ, ᱱᱚᱣᱟ ᱦᱚᱸ ᱡᱟᱦᱟᱸ ᱞᱮᱠᱷᱟ ᱜᱟᱱᱚᱜᱼᱟ ᱟᱨ ᱡᱟᱦᱟᱸ ᱫᱚ ᱮᱠᱫᱚᱢ ᱵᱟᱝ ᱞᱮᱠᱷᱟ ᱜᱟᱱᱚᱜᱼᱟ᱾ ᱡᱮᱢᱚᱱ ᱵᱚᱦᱚᱜ ᱨᱮᱱᱟᱜ ᱩᱵ, ᱰᱮᱯᱷᱤᱱᱮᱴᱞᱤ ᱵᱟᱰᱟᱭᱟᱵᱚᱱ ᱱᱚᱣᱟ ᱦᱚᱸ ᱢᱤᱫᱴᱟᱝ ᱢᱟᱱᱮ ᱯᱟᱨᱴ ᱠᱟᱱᱟ, ᱢᱟᱱᱮ ᱧᱩᱛᱩᱢ ᱠᱟᱱᱟ, ᱢᱟᱱᱮ ᱧᱩᱱᱩᱢ ᱠᱟᱱᱟ, ᱠᱤᱱᱛᱩ ᱱᱚᱣᱟ ᱫᱚ ᱟᱫᱚ ᱵᱟᱝ ᱞᱮᱠᱷᱟ ᱜᱟᱱᱚᱜᱼᱟ᱾ ᱠᱤᱱᱛᱩ ᱱᱚᱰᱮ ᱡᱟᱦᱟᱸ ᱯᱮᱱ ᱠᱚ ᱢᱮᱱᱟᱜ ᱛᱤᱧᱟᱹ, ᱡᱟᱦᱟᱸ ᱱᱚᱱᱚᱞ ᱠᱚ ᱢᱮᱱᱟᱜᱼᱟ, ᱞᱮᱠᱷᱟ ᱞᱮᱱᱠᱷᱟᱱ ᱞᱮᱠᱷᱟ ᱠᱚᱢᱯᱞᱤᱴ ᱜᱟᱱᱚᱜᱼᱟ, ᱛᱟᱦᱞᱮ ᱱᱚᱣᱟ ᱫᱚ ᱠᱚᱢᱯᱞᱤᱴ ᱜᱟᱱᱚᱜᱼᱟ᱾ ᱛᱚ ᱱᱚᱣᱟ ᱨᱮᱱᱟᱜ ᱟᱨᱚ ᱢᱤᱫᱴᱟᱝ ᱠᱚᱢᱯᱞᱤᱴ ᱪᱮᱯᱴᱟᱨ ᱢᱮᱱᱟᱜᱼᱟ, ᱡᱟᱦᱟᱸ ᱫᱚ ᱯᱚᱨᱮᱛᱮ ᱠᱚᱨᱟᱣ ᱦᱩᱭᱩᱜᱼᱟ᱾ ᱛᱚ ᱱᱤᱛᱚᱜ ᱫᱚ ᱯᱷᱳᱨᱛᱷ ᱠᱮᱴᱟᱜᱚᱨᱤ ᱥᱮ 4 ᱱᱟᱢᱵᱟᱨ ᱠᱮᱴᱟᱜᱚᱨᱤ ᱡᱟᱦᱟᱸ ᱛᱟᱦᱮᱸ ᱠᱟᱱᱟ, ᱚᱱᱟ ᱵᱚᱱ ᱠᱚᱨᱟᱣ ᱞᱮᱜᱮ᱾ ᱯᱟᱹᱨᱤᱥ ᱨᱮᱱᱟᱜ ᱪᱮᱫ ᱠᱟᱱᱟ? ᱫᱩᱨᱤᱵᱟᱱ ᱧᱩᱱᱩᱢ ᱥᱮ ᱡᱤᱱᱤᱥ ᱨᱮᱱᱟᱜ ᱧᱩᱱᱩᱢ᱾ ᱠᱞᱤᱭᱟᱨᱞᱤ ᱡᱤᱱᱤᱥ ᱢᱟᱱᱮ ᱱᱚᱱ ᱞᱤᱵᱷᱤᱝ ᱛᱷᱤᱝᱥ ᱵᱮᱥᱤᱠᱟᱞᱤ᱾ ᱛᱚ ᱱᱚᱱ ᱞᱤᱵᱷᱤᱝ ᱛᱷᱤᱝᱥ ᱡᱟᱦᱟᱸ ᱡᱟᱦᱟᱸ ᱵᱮᱥᱤᱠ ᱢᱮᱱᱟᱜᱼᱟ, ᱡᱟᱦᱟᱸ ᱨᱮ ᱢᱟᱱᱮ ᱡᱤᱣᱤ ᱵᱟᱝ ᱡᱤᱣᱤᱣᱟᱱ ᱡᱟᱦᱟᱸ ᱡᱤᱱᱤᱥ ᱠᱚ ᱠᱟᱱᱟ, ᱚᱱᱟ ᱠᱚᱨᱮᱱᱟᱜ ᱧᱩᱛᱩᱢ ᱡᱟᱦᱟᱸ ᱛᱮᱵᱚᱱ ᱵᱟᱰᱟᱭᱟ, ᱚᱱᱟ ᱫᱚ ᱦᱩᱭᱱᱟ ᱱᱚᱣᱟ ᱜᱮ᱾ ᱵᱟᱴ ᱠᱟᱹᱴᱤᱡ ᱰᱤᱯᱷᱟᱨᱮᱱᱴ ᱢᱮᱱᱟᱜᱼᱟ᱾ ᱪᱮᱫ ᱞᱮᱠᱟ? ᱢᱟᱱᱮ ᱵᱟᱝ ᱡᱮᱢᱚᱱ ᱱᱚᱣᱟ ᱫᱚ ᱠᱚᱢᱚᱱ ᱧᱩᱛᱩᱢ ᱨᱮ ᱯᱟᱲᱟᱜ ᱠᱟᱱᱟ, ᱠᱚᱢᱚᱱ ᱱᱟᱣᱩᱱ᱾ ᱛᱟᱦᱚᱞᱮ ᱢᱮᱴᱮᱨᱤᱭᱟᱞ ᱱᱟᱣᱩᱱ ᱫᱚ ᱪᱮᱫ ᱠᱟᱱᱟ? ᱥᱮ ᱱᱚᱣᱟ ᱫᱩᱨᱤᱵᱟᱱ ᱧᱩᱛᱩᱢ ᱫᱚ ᱪᱮᱫ ᱠᱟᱱᱟ? ᱱᱚᱣᱟ ᱫᱚ ᱤᱝᱞᱤᱥ ᱛᱤᱧ ᱚᱞ ᱞᱮᱜᱮ᱾ First of all, material noun. Material ᱫᱚ ᱪᱮᱫ? ᱫᱩᱨᱤᱵᱽ᱾ ᱫᱩᱨᱤᱵᱽ ᱢᱟᱱᱮ ᱡᱤᱱᱤᱥ, ᱢᱟᱱᱮ ᱠᱚᱞᱚᱢ ᱠᱟᱱᱟ, ᱱᱚᱣᱟ ᱫᱚ ᱯᱮᱱ ᱠᱟᱱᱟ ᱥᱮ ᱱᱚᱱᱚᱞ ᱠᱟᱱᱟ, ᱱᱚᱱᱚᱞ ᱫᱚ ᱢᱤᱫᱴᱟᱝ ᱤᱭᱟᱹ ᱦᱩᱭ ᱫᱟᱲᱮᱭᱟᱜᱼᱟ᱾ ᱛᱟᱦᱚᱞᱮ ᱟᱵᱚ ᱫᱚᱵᱚᱱ ᱢᱮᱱ ᱫᱟᱲᱮᱭᱟᱜᱼᱟ ᱱᱚᱣᱟ ᱢᱮᱴᱮᱨᱤᱭᱟᱞ ᱱᱟᱣᱩᱱ ᱦᱩᱭᱩᱜᱼᱟ, ᱵᱟᱴ ᱵᱟᱝ, ᱱᱚᱣᱟ ᱫᱚ ᱱᱚᱱᱚᱞ ᱠᱟᱱᱟ, ᱱᱚᱱᱚᱞ ᱫᱚ ᱢᱤᱫᱴᱟᱝ ᱧᱩᱛᱩᱢ ᱠᱟᱱᱟ᱾ ᱛᱚ ᱱᱚᱣᱟ ᱮᱠᱪᱩᱭᱮᱞᱤ ᱦᱩᱭᱩᱜ ᱠᱟᱱᱟ ᱫᱚ ᱠᱚᱢᱚᱱ ᱤᱭᱟᱹ ᱨᱮ ᱦᱩᱭᱩᱜᱼᱟ᱾ ᱱᱚᱣᱟ ᱠᱮᱴᱟᱜᱚᱨᱤ ᱡᱩᱫᱤ ᱞᱟᱹᱭᱟᱹᱧ, ᱱᱚᱣᱟ ᱫᱚ ᱠᱮᱢᱞᱤᱱ ᱨᱮᱱᱟᱜ ᱠᱟᱱᱟ, ᱩᱱ ᱥᱚᱢᱚᱭ ᱫᱚ ᱯᱨᱚᱯᱟᱨ ᱦᱩᱭᱩᱜᱼᱟ᱾ ᱮᱢᱱᱤ ᱡᱩᱫᱤ ᱱᱚᱱᱚᱞᱤᱧ ᱢᱮᱱᱟ, ᱩᱱ ᱥᱚᱢᱚᱭ ᱫᱚ ᱠᱚᱢᱚᱱ ᱨᱮ ᱯᱟᱲᱟᱜᱼᱟ᱾ ᱛᱟᱦᱚᱞᱮ ᱢᱮᱴᱮᱨᱤᱭᱟᱞ ᱫᱚ ᱪᱮᱫ ᱠᱟᱱᱟ? ᱥᱮ ᱫᱩᱨᱤᱵᱟᱱ ᱡᱤᱱᱤᱥ ᱫᱚ ᱮᱱᱠᱷᱟᱱ ᱫᱚ ᱪᱮᱫ ᱠᱟᱱᱟ? ᱫᱩᱨᱤᱵᱟᱱ ᱢᱟᱱᱮ ᱦᱩᱭᱩᱜ ᱠᱟᱱᱟ ᱡᱟᱦᱟᱸ ᱵᱤᱱᱟᱹ ᱡᱤᱣᱤᱣᱟᱱ ᱡᱟᱦᱟᱸ ᱡᱤᱱᱤᱥ ᱠᱚ ᱠᱟᱱᱟ, ᱚᱱᱟ ᱫᱚ ᱪᱮᱫ ᱛᱮ ᱵᱮᱱᱟᱣ ᱟᱠᱟᱱᱟ, ᱚᱱᱟ ᱠᱟᱛᱷᱟ ᱡᱩᱫᱤ ᱵᱚᱱ ᱵᱟᱰᱟᱭᱟ, ᱚᱱᱟ ᱟᱹᱲᱟᱹ ᱛᱮ ᱡᱩᱫᱤ ᱚᱱᱟ ᱡᱤᱱᱤᱥ ᱨᱮᱱᱟᱜ ᱧᱩᱛᱩᱢ ᱵᱚᱱ ᱵᱟᱰᱟᱭᱟ, ᱩᱱ ᱥᱚᱢᱚᱭ ᱫᱚ ᱚᱱᱟ ᱫᱚ ᱦᱩᱭᱩᱜᱼᱟ ᱫᱩᱨᱤᱵᱟᱱ ᱧᱩᱱᱩᱢ᱾ ᱱᱤᱛᱚᱜ ᱫᱚ ᱫᱟᱹᱭᱠᱟᱹ ᱵᱚᱱ ᱮᱢ ᱞᱮᱜᱮ᱾ ᱫᱟᱹᱭᱠᱟᱹ ᱢᱟᱱᱮ ᱱᱚᱰᱮ ᱡᱟᱦᱟᱸ ᱛᱟᱦᱮᱸ ᱠᱟᱱᱟ, ᱯᱷᱚᱨ ᱮᱠᱡᱟᱢᱯᱚᱞ, ᱟᱪᱪᱷᱟ, ᱱᱚᱱᱚᱞ ᱡᱟᱦᱟᱸ ᱛᱟᱦᱮᱸ ᱠᱟᱱᱟ, ᱱᱚᱣᱟ ᱫᱚ ᱠᱚᱢᱚᱱ ᱨᱮ ᱯᱟᱲᱟᱜ ᱠᱟᱱᱟ᱾ ᱛᱚᱣᱟ, ᱛᱚᱣᱟ ᱫᱚ ᱪᱤᱠᱟᱹᱛᱮ ᱢᱮᱴᱮᱨᱤᱭᱟᱞ ᱦᱩᱭᱩᱜᱼᱟ? ᱛᱚᱣᱟ ᱫᱚ ᱵᱟᱰᱟᱭ ᱜᱮᱭᱟᱵᱚᱱ᱾ ᱡᱩᱫᱤ ᱱᱚᱣᱟ ᱠᱟᱛᱷᱟ ᱞᱟᱹᱭ ᱜᱟᱱᱚᱜᱼᱟ, ᱢᱤᱫᱴᱟᱝ ᱞᱟᱹᱰᱩᱧ ᱡᱚᱢ ᱠᱮᱜᱼᱟ, ᱡᱟᱦᱟᱸ ᱫᱚ ᱛᱚᱣᱟ ᱛᱮᱠᱚ ᱵᱮᱱᱟᱣ ᱞᱮᱫ ᱛᱟᱦᱮᱱᱟ᱾ ᱞᱟᱹᱰᱩ ᱫᱚ ᱪᱮᱫ ᱠᱟᱱᱟ? ᱢᱤᱫᱴᱟᱝ ᱧᱩᱛᱩᱢ ᱠᱟᱱᱟ᱾ ᱛᱟᱦᱞᱮ ᱚᱠᱟ ᱧᱩᱛᱩᱢ ᱠᱟᱱᱟ? ᱪᱮᱫ ᱯᱮ ᱢᱚᱱᱮᱭᱮᱫᱟ? ᱵᱩᱴᱟᱹ ᱦᱩᱭᱩᱜᱼᱟ ᱥᱮ ᱢᱮᱞᱟ ᱧᱩᱛᱩᱢ ᱠᱟᱱᱟ? ᱵᱩᱴᱟᱹ ᱫᱚ ᱵᱟᱝ ᱠᱟᱱᱟ᱾ ᱞᱟᱹᱰᱩ, ᱪᱮᱫ ᱞᱟᱹᱰᱩ ᱠᱟᱱᱟ? ᱧᱩᱛᱩᱢ ᱫᱚ ᱵᱟᱹᱧ ᱞᱟᱹᱭ ᱟᱠᱟᱫᱼᱟ᱾ ᱡᱩᱫᱤ ᱠᱷᱤᱨ ᱠᱚᱫᱚ ᱵᱟᱹᱧ ᱞᱟᱹᱭᱟ, ᱨᱚᱥᱜᱩᱞᱞᱟᱧ ᱢᱮᱱ ᱠᱮᱭᱟ, ᱩᱱ ᱥᱚᱢᱚᱭ ᱫᱚ ᱯᱨᱚᱯᱟᱨ ᱨᱮ ᱯᱟᱲᱟᱣ ᱠᱚᱜᱼᱟ ᱥᱮ ᱵᱩᱴᱟᱹ ᱦᱩᱭ ᱠᱚᱜᱼᱟ᱾ ᱮᱱᱠᱷᱟᱱ ᱥᱩᱫᱷᱩ ᱥᱩᱫᱷᱩ ᱡᱩᱫᱤ ᱮᱢᱟᱹᱧ, ᱢᱟᱱᱮ ᱡᱟᱥᱴ ᱤᱭᱟᱹ ᱣᱟᱨᱰ ᱤᱧ ᱢᱮᱱᱟ, ᱞᱟᱹᱰᱩ ᱠᱟᱛᱷᱟᱧ ᱢᱮᱱᱟ, ᱩᱱ ᱥᱚᱢᱚᱭ ᱫᱚ ᱚᱞ ᱞᱮᱜᱤᱧ, ᱚᱞ ᱞᱮᱠᱟᱛᱮ ᱵᱩᱡᱷᱟᱹᱜᱼᱟ᱾ ᱚᱞ ᱛᱮᱫᱚ ᱟᱹᱰᱤ ᱴᱟᱭᱤᱢ ᱦᱟᱛᱟᱣᱟ ᱤᱭᱟᱹ᱾ ᱛᱚ ᱞᱟᱹᱰᱩ ᱡᱟᱦᱟᱸ ᱛᱟᱦᱮᱸ ᱠᱟᱱᱟ, ᱚᱱᱟ ᱞᱟᱹᱰᱩ ᱫᱚ ᱡᱷᱚᱛᱚ ᱞᱟᱹᱰᱩ ᱨᱮᱱᱟᱜ ᱠᱟᱛᱷᱟ ᱜᱮ ᱦᱩᱭ ᱫᱟᱲᱮᱭᱟᱜᱼᱟ᱾ ᱩᱱᱠᱷᱟᱱ ᱫᱚ ᱪᱮᱫ ᱦᱩᱭ ᱫᱟᱲᱮᱭᱟᱜᱼᱟ? ᱱᱚᱣᱟ ᱞᱟᱹᱰᱩ ᱠᱟᱛᱷᱟ ᱫᱚ, ᱞᱟᱹᱰᱩ, ᱱᱚᱣᱟ ᱫᱚ ᱮᱱᱠᱷᱟᱱ ᱢᱮᱞᱟᱱ ᱨᱮ ᱦᱩᱭᱩᱜ ᱠᱟᱱᱟ᱾ ᱡᱩᱫᱤ ᱨᱚᱥᱚ ᱜᱳᱞᱞᱟ ᱦᱩᱭᱩᱜᱼᱟ, ᱨᱚᱥᱚᱜᱳᱞᱞᱟ ᱫᱚ ᱪᱮᱫ ᱦᱩᱭᱩᱜᱼᱟ? ᱯᱨᱚᱯᱟᱨ, ᱱᱚᱣᱟ ᱫᱚ ᱠᱚᱢᱚᱱ᱾ ᱱᱚᱣᱟ ᱞᱟᱹᱰᱩ ᱛᱮᱭᱟᱨ ᱠᱟᱱᱟ ᱛᱚᱣᱟ ᱛᱮ᱾ ᱛᱟᱦᱞᱮ ᱱᱚᱣᱟ ᱨᱮᱱᱟᱜ ᱡᱟᱦᱟᱸ ᱛᱮ ᱵᱮᱱᱟᱣ ᱟᱠᱟᱱᱟ, ᱚᱱᱟ ᱠᱟᱛᱷᱟ ᱫᱚ ᱦᱩᱭᱱᱟ ᱫᱩᱨᱤᱵᱟᱱ ᱡᱤᱱᱤᱥ᱾ ᱥᱳᱱᱟ ᱨᱮᱱᱟᱜ ᱪᱩᱲᱤ, ᱪᱩᱲᱤᱧ ᱦᱚᱨᱚᱜ ᱟᱠᱟᱫᱼᱟ, ᱥᱳᱱᱟ ᱛᱮ ᱵᱮᱱᱟᱣ ᱠᱟᱱᱟ, ᱥᱳᱱᱟ ᱨᱮᱱᱟᱜ ᱪᱩᱲᱤ᱾ ᱪᱩᱲᱤ ᱫᱚ ᱪᱮᱫ ᱠᱟᱱᱟ? ᱠᱚᱢᱚᱱ ᱱᱟᱣᱩᱱ ᱥᱮ ᱢᱮᱞᱟᱱ ᱧᱩᱱᱚᱢ᱾ ᱪᱮᱫ ᱛᱮ ᱵᱮᱱᱟᱣ ᱠᱟᱱᱟ? ᱥᱳᱱᱟ ᱨᱮᱱᱟᱜ, ᱨᱩᱯᱟᱹ ᱨᱮᱱᱟᱜ, ᱛᱟᱢᱟ ᱨᱮᱱᱟᱜ, ᱯᱞᱟᱥᱴᱤᱠ ᱨᱮᱱᱟᱜ᱾ ᱛᱚ ᱱᱚᱣᱟ ᱠᱚ ᱡᱤᱱᱤᱥ ᱨᱮᱱᱟᱜ ᱡᱟᱦᱟᱸ ᱦᱩᱭᱩᱜ ᱠᱟᱱᱟ, ᱡᱟᱦᱟᱸ ᱛᱮ ᱛᱮᱭᱟᱨ ᱠᱟᱱᱟ, ᱡᱟᱦᱟᱸ ᱛᱮ ᱵᱮᱱᱟᱣ ᱠᱟᱱᱟ, ᱚᱱᱟ ᱫᱚ ᱦᱩᱭᱩᱜ ᱠᱟᱱᱟ ᱢᱮᱴᱮᱨᱤᱭᱟᱞ ᱱᱟᱣᱩᱱ ᱥᱮ ᱫᱩᱨᱤᱵᱟᱱ ᱥᱮ ᱡᱤᱱᱤᱥ ᱨᱮᱱᱟᱜ ᱧᱩᱱᱚᱢ᱾ ᱵᱩᱡᱽ ᱠᱮᱜᱼᱟ ᱯᱮ? ᱡᱮᱢᱚᱱ ᱱᱚᱣᱟ ᱵᱳᱨᱰ ᱯᱞᱟᱥᱴᱤᱠ ᱨᱮᱱᱟᱜ ᱠᱟᱱᱟ, ᱯᱞᱟᱥᱴᱤᱠ ᱵᱳᱨᱰ ᱤᱧ ᱯᱟᱲᱦᱟᱣᱮᱫ ᱯᱮᱭᱟ᱾ ᱛᱟᱦᱞᱮ ᱯᱞᱟᱥᱴᱤᱠ ᱫᱚ ᱪᱮᱫ ᱠᱟᱱᱟ? ᱵᱳᱨᱰ ᱢᱟᱱᱮ ᱫᱚ ᱡᱟᱦᱟᱸ ᱠᱟᱱᱟ, ᱱᱚᱣᱟ ᱡᱤᱱᱤᱥ ᱠᱟᱱᱟ᱾ ᱱᱚᱝᱠᱟ ᱫᱚ ᱟᱹᱰᱤ ᱜᱟᱱ ᱵᱳᱨᱰ ᱦᱩᱭ ᱫᱟᱲᱮᱭᱟᱜᱼᱟ, ᱱᱚᱣᱟ ᱥᱟᱭᱤᱡᱽ, ᱦᱟᱱᱟ ᱥᱟᱭᱤᱡᱽ, ᱟᱹᱰᱤ ᱨᱚᱠᱚᱢ ᱥᱟᱭᱤᱡᱽ ᱦᱩᱭ ᱫᱟᱲᱮᱭᱟᱜᱼᱟ᱾ ᱛᱟᱦᱞᱮ ᱩᱱ ᱥᱚᱢᱚᱭ ᱫᱚ ᱚᱱᱟ ᱫᱚ ᱠᱚᱢᱚᱱ ᱠᱟᱱᱟ ᱥᱮ ᱢᱮᱞᱟᱱ ᱧᱩᱱᱚᱢ ᱠᱟᱱᱟ᱾ ᱯᱞᱟᱥᱴᱤᱠ, ᱱᱚᱣᱟ ᱫᱚ ᱯᱞᱟᱥᱴᱤᱠ ᱵᱟᱝ ᱠᱟᱛᱮ ᱮᱢᱱᱤ ᱥᱞᱮᱴ ᱨᱮᱱᱟᱜ ᱦᱚᱸ ᱦᱩᱭ ᱫᱟᱲᱮ ᱠᱚᱜᱼᱟ, ᱚᱱᱟ ᱫᱚ ᱢᱟᱨᱵᱮᱞ ᱨᱮᱱᱟᱜ ᱦᱚᱸ ᱵᱳᱨᱰ ᱦᱩᱭ ᱫᱟᱲᱮ ᱠᱚᱜᱼᱟ, ᱯᱟᱨᱴᱤᱠᱩᱞᱟᱨ ᱫᱚ ᱵᱟᱝ ᱠᱟᱱᱟ ᱛᱚ, ᱦᱮᱸ ᱥᱮ? ᱯᱟᱨᱴᱤᱠᱩᱞᱟᱨ ᱫᱚ ᱞᱟᱹᱭᱫᱟᱹᱧ, ᱵᱳᱨᱰ ᱫᱚ ᱯᱟᱨᱴᱤᱠᱩᱞᱟᱨ ᱵᱟᱝ ᱠᱟᱱᱟ, ᱚᱱᱟ ᱠᱷᱟᱹᱛᱤᱨ ᱠᱚᱢᱚᱱ ᱠᱟᱱᱟ ᱥᱮ ᱢᱮᱞᱟᱱ ᱠᱟᱱᱟ᱾ ᱟᱨ ᱡᱩᱫᱤ ᱚᱱᱟ ᱨᱮᱱᱟᱜ ᱵᱮᱱᱟᱣ ᱪᱮᱫ ᱛᱮ ᱵᱮᱱᱟᱣ ᱠᱟᱱᱟ ᱡᱩᱫᱤ ᱞᱟᱹᱭᱚᱜᱼᱟ ᱯᱞᱟᱥᱴᱤᱠ, ᱩᱱ ᱫᱚ ᱦᱩᱭᱱᱟ ᱢᱮᱴᱮᱨᱤᱭᱟᱞ ᱥᱮ ᱫᱩᱨᱤᱵᱟᱱ᱾ ᱡᱩᱫᱤᱧ ᱞᱟᱹᱭᱟ ᱥᱞᱮᱴ ᱨᱮᱱᱟᱜ ᱠᱟᱱᱟ, ᱛᱟᱦᱞᱮ ᱥᱞᱮᱴ ᱫᱚ ᱦᱩᱭᱱᱟ ᱫᱩᱨᱤᱵᱟᱱ᱾ ᱢᱟᱨᱵᱮᱞ ᱫᱷᱤᱨᱤ ᱨᱮᱱᱟᱜ ᱠᱟᱱᱟ, ᱚᱱᱟ ᱫᱚ ᱦᱩᱭᱱᱟ ᱫᱩᱨᱤᱵᱟᱱ᱾ ᱛᱟᱦᱞᱮ ᱱᱚᱣᱟ ᱥᱟᱶ ᱛᱮᱜᱮ ᱱᱚᱣᱟ ᱫᱩᱨᱤᱵᱟᱱ ᱧᱩᱱᱚᱢ ᱵᱩᱡᱷᱟᱹᱣ ᱠᱮᱜᱼᱟ ᱯᱮ, I hope. ᱛᱟᱦᱞᱮ ᱡᱮᱢᱚᱱ ᱨᱚᱥᱚᱜᱳᱞᱞᱟ ᱞᱟᱹᱰᱩ ᱫᱚ ᱛᱚᱣᱟ ᱛᱮ ᱛᱮᱭᱟᱨ ᱟᱠᱟᱱᱟ᱾ ᱵᱟᱱᱟᱨ ᱢᱤᱫ ᱥᱟᱶᱛᱮ ᱚᱞ ᱞᱮᱠᱷᱟᱱ ᱩᱱ ᱫᱚ ᱟᱨᱚ ᱠᱤᱱᱛᱩ ᱯᱨᱚᱯᱟᱨ ᱱᱟᱣᱩᱱ ᱥᱮ ᱵᱩᱴᱟᱹ ᱧᱩᱛᱩᱢ ᱨᱮ ᱯᱟᱲᱟᱜᱼᱟ᱾ ᱱᱚᱣᱟ ᱜᱨᱩᱯᱤᱝ ᱨᱮ ᱢᱮᱱᱟᱜᱼᱟ ᱨᱚᱥᱚᱜᱳᱞᱞᱟ ᱞᱟᱹᱰᱩ᱾ ᱱᱚᱣᱟ ᱵᱟᱨᱭᱟ ᱣᱟᱨᱰ ᱛᱮ ᱛᱮᱭᱟᱨ ᱟᱠᱟᱱᱟ ᱪᱮᱫ? ᱨᱚᱥᱚᱜᱳᱞᱞᱟ ᱫᱚ ᱦᱩᱭᱩᱜ ᱠᱟᱱᱟ ᱵᱩᱴᱟᱹᱱ, ᱞᱟᱹᱰᱩ ᱥᱩᱢᱩᱝ ᱫᱚ ᱠᱟᱱᱟ ᱢᱮᱞᱟᱱ, ᱛᱚᱣᱟ ᱛᱮ ᱛᱮᱭᱟᱨ ᱟᱠᱟᱱᱟ, ᱱᱚᱣᱟ ᱫᱚ ᱦᱩᱭᱱᱟ ᱫᱩᱨᱤᱵᱟᱱ᱾ ᱦᱚᱸᱜᱼᱚ ᱱᱚᱰᱮ ᱱᱟᱢᱵᱟᱨ 4 ᱨᱮᱱᱟᱜ ᱡᱟᱦᱟᱸ ᱚᱞ ᱦᱩᱭ ᱠᱟᱱᱟ ᱚᱱᱟ ᱛᱚᱣᱟ᱾ ᱟᱭ ᱜᱮᱥ ᱱᱚᱰᱮ ᱠᱚᱢᱯᱞᱤᱴ ᱦᱩᱭᱱᱟ᱾ ᱮᱱᱰ ᱞᱟᱥᱴ ᱚᱯᱷ ᱚᱞ, ᱧᱩᱱᱩᱢ ᱨᱮᱱᱟᱜ ᱞᱟᱥᱴ ᱡᱟᱦᱟᱸ ᱦᱩᱭᱩᱜ ᱠᱟᱱᱟ ᱠᱟᱱᱣᱟᱨᱤ᱾ ᱠᱟᱱᱣᱟᱨᱤ ᱣᱟᱨᱰ ᱡᱩᱫᱤ ᱯᱮ ᱩᱭᱦᱟᱹᱨᱟ, ᱯᱟᱹᱨᱤᱥ ᱨᱮᱱᱟᱜ ᱡᱟᱦᱟᱸ ᱥᱟᱵᱡᱮᱠᱴ ᱛᱟᱦᱮᱸ ᱠᱟᱱᱟ ᱯᱟᱹᱨᱤᱥ ᱨᱮᱱᱟᱜ, ᱟᱪᱪᱷᱟ, ᱱᱚᱰᱮ ᱠᱤᱪᱷᱩ ᱠᱮᱴᱟᱜᱚᱨᱤᱧ ᱚᱞᱮᱜᱼᱟ᱾ ᱦᱚᱸ, ᱱᱚᱰᱮ ᱥᱳᱱᱟ ᱦᱚᱸᱧ ᱚᱞ ᱟᱠᱟᱜᱼᱟ᱾ ᱥᱳᱱᱟ ᱡᱩᱫᱤ ᱦᱚᱸ, ᱥᱳᱱᱟ ᱪᱩᱲᱤ ᱡᱩᱫᱤ ᱨᱩᱯᱟᱹ ᱪᱩᱲᱤ ᱩᱱ ᱥᱚᱢᱚᱭ, ᱛᱟᱦᱞᱮ ᱱᱚᱰᱮ ᱱᱚᱣᱟᱴᱟᱜ ᱦᱩᱭ ᱠᱚᱜᱼᱟ, ᱨᱩᱯᱟᱹ, ᱯᱞᱟᱥᱴᱤᱠ, ᱯᱞᱟᱥᱴᱤᱠ, ᱴᱷᱤᱠ ᱜᱮᱭᱟ᱾ ᱱᱚᱣᱟ ᱡᱩᱫᱤ ᱩᱭᱦᱟᱹᱨᱟᱯᱮ, ᱟᱹᱲᱟᱹ ᱨᱮᱱᱟᱜ ᱡᱟᱦᱟᱸ ᱯᱟᱹᱨᱤᱥ ᱥᱟᱛᱟᱢ ᱨᱮ ᱩᱱ ᱥᱚᱢᱚᱭ ᱢᱤᱫᱴᱟᱝ ᱟᱹᱲᱟᱹ ᱛᱟᱦᱮᱸ ᱠᱟᱱᱟ, ᱪᱮᱫ? ᱠᱟᱱᱣᱟ᱾ ᱠᱟᱱᱣᱟ᱾ ᱠᱚᱨᱢᱚ ᱫᱚ ᱪᱮᱫ ᱛᱟᱦᱮᱸ ᱠᱟᱱᱟ? ᱠᱚᱨᱢᱚ ᱢᱟᱱᱮ ᱫᱚ ᱛᱟᱦᱮᱸ ᱠᱟᱱᱟ ᱵᱷᱟᱨᱵ᱾ ᱮᱢᱚᱱ ᱡᱟᱦᱟᱸ ᱟᱹᱲᱟᱹ ᱛᱮ ᱠᱟᱹᱢᱤ ᱵᱩᱡᱷᱟᱹᱜᱼᱟ, ᱡᱟᱦᱟᱱᱟᱜ ᱜᱮ ᱠᱟᱹᱢᱤ ᱵᱩᱡᱷᱟᱹᱜᱼᱟ, ᱚᱱᱟ ᱫᱚ ᱠᱟᱱᱣᱟ ᱠᱚ ᱢᱮᱛᱟᱜ ᱠᱟᱱ ᱛᱟᱦᱮᱱᱟ᱾ ᱛᱟᱦᱞᱮ ᱱᱚᱣᱟ ᱠᱟᱱᱣᱟ ᱵᱷᱟᱨᱵ ᱟᱨ ᱧᱩᱛᱩᱢ ᱨᱮᱱᱟᱜ ᱪᱮᱯᱴᱟᱨ, ᱱᱟᱣᱩᱱ ᱨᱮᱱᱟᱜ ᱪᱮᱯᱴᱟᱨ ᱪᱤᱠᱟᱹᱛᱮ ᱦᱩᱭᱩᱜᱼᱟ? ᱱᱚᱣᱟ ᱫᱚ ᱮᱠᱪᱩᱭᱮᱞᱤ ᱡᱟᱦᱟᱸ ᱠᱟᱱᱣᱟ ᱨᱮ ᱧᱩᱛᱩᱢ ᱠᱚ ᱢᱮᱱᱟ, ᱱᱚᱣᱟ ᱫᱚ ᱦᱩᱭᱩᱜ ᱠᱟᱱᱟ ᱵᱷᱟᱨᱵᱟᱞ ᱱᱟᱣᱩᱱ᱾ ᱠᱚᱱᱯᱷᱤᱭᱩᱡᱽ ᱨᱮᱱᱟᱜ ᱵᱮᱯᱟᱨ, ᱵᱷᱟᱨᱵ ᱱᱟᱣᱩᱱ ᱢᱤᱫ ᱥᱟᱶᱛᱮ ᱪᱮᱫ ᱞᱮᱠᱟ ᱠᱟᱛᱮ, ᱧᱩᱛᱩᱢ ᱪᱮᱫ ᱞᱮᱠᱟ ᱠᱟᱛᱮ ᱦᱩᱭᱱᱟ? ᱮᱠᱡᱟᱢᱯᱚᱞ ᱞᱮᱠᱟ ᱵᱟᱝ ᱞᱮᱠᱷᱟᱱ ᱫᱚ ᱵᱟᱯᱮ ᱵᱩᱡᱷᱟᱹᱣᱟ᱾ ᱮᱠᱡᱟᱢᱯᱚᱞ ᱤᱧ ᱞᱟᱹᱭ ᱞᱮᱜᱮ ᱡᱮ ᱤᱧ ᱫᱚ ᱯᱟᱭᱨᱟᱜ ᱤᱧ ᱪᱟᱞᱟᱜᱼᱟ, ᱴᱷᱤᱠ ᱜᱮᱭᱟ, ᱤᱧ ᱫᱚ ᱯᱟᱭᱨᱟᱜ ᱤᱧ ᱪᱟᱞᱟᱜᱼᱟ᱾ ᱛᱟᱦᱞᱮ ᱱᱚᱰᱮ ᱫᱚ ᱪᱮᱫ ᱠᱟᱱᱟ? ᱚᱠᱚᱭ ᱠᱟᱹᱢᱤ ᱠᱟᱱ ᱛᱟᱦᱮᱱᱟᱭ? ᱡᱟᱦᱟᱸ ᱢᱩᱴᱟᱹᱱ ᱛᱟᱦᱮᱸ ᱠᱟᱱᱟ, ᱥᱟᱵᱡᱮᱠᱴ ᱡᱟᱦᱟᱸ ᱛᱟᱦᱮᱸ ᱠᱟᱱᱟ, ᱩᱱ ᱫᱚ ᱤᱧ, ᱤᱧᱤᱧ ᱪᱟᱞᱟᱜ ᱠᱟᱱᱟ᱾ ᱪᱮᱫ ᱠᱟᱹᱢᱤᱧ ᱪᱟᱞᱟᱜ ᱠᱟᱱᱟ? ᱚᱞᱚᱜ ᱵᱟᱹᱧ ᱪᱟᱞᱟᱜ ᱠᱟᱱᱟ, ᱫᱟᱠᱟ ᱤᱥᱤᱱ ᱦᱚᱸ ᱵᱟᱹᱧ ᱪᱟᱞᱟᱜ ᱠᱟᱱᱟ, ᱢᱤᱫᱴᱟᱝ ᱠᱟᱹᱢᱤᱧ ᱪᱟᱞᱟᱜ ᱠᱟᱱᱟ᱾ ᱪᱮᱫ ᱠᱟᱹᱢᱤ? ᱯᱟᱭᱨᱟᱜ᱾ ᱯᱟᱭᱨᱟᱜ, ᱦᱚᱸᱜᱼᱚ ᱱᱚᱰᱮ ᱡᱟᱦᱟᱸᱧ ᱚᱞ ᱠᱟᱜᱼᱟ, ᱯᱟᱭᱨᱟᱜ ᱢᱤᱫᱴᱟᱝ ᱠᱟᱹᱢᱤ ᱛᱟᱦᱮᱸ ᱠᱟᱱᱟ᱾ ᱡᱩᱫᱤ ᱱᱚᱝᱠᱟᱧ ᱢᱮᱱᱟ, ᱤᱧ ᱯᱟᱭᱨᱟᱜ ᱤᱧ ᱥᱮᱱᱚᱜᱼᱟ, ᱩᱱ ᱚᱠᱛᱚ ᱫᱚ ᱠᱤᱱᱛᱩ ᱱᱚᱣᱟ ᱫᱚ ᱵᱷᱟᱨᱵ ᱠᱟᱹᱢᱤ ᱠᱟᱱᱟ, ᱩᱱ ᱫᱚ ᱡᱟᱥᱴ ᱵᱷᱟᱨᱵ᱾ ᱵᱟᱴ ᱱᱚᱣᱟ ᱯᱟᱭᱨᱟᱜ ᱠᱟᱛᱷᱟ ᱡᱩᱫᱤᱧ ᱢᱮᱱᱟ ᱡᱮ ᱯᱟᱭᱨᱟᱜ ᱫᱚ ᱦᱚᱲᱢᱚ ᱞᱟᱹᱜᱤᱫ ᱟᱹᱰᱤ ᱵᱷᱟᱜᱮᱭᱟ, ᱟᱹᱰᱤ ᱵᱮᱥ ᱠᱟᱱᱟ, ᱛᱟᱦᱞᱮ ᱱᱚᱰᱮ ᱫᱚ ᱡᱟᱦᱟᱸ ᱦᱩᱭ ᱞᱟᱹᱭ ᱠᱮᱜ ᱟᱹᱧ, ᱯᱟᱭᱨᱟᱜ ᱫᱚ ᱟᱹᱰᱤ ᱵᱮᱥ ᱡᱤᱱᱤᱥ ᱠᱟᱱᱟ, swimming is good for health, I am going to swim, I am going for swimming, ᱩᱱ ᱥᱚᱢᱚᱭ ᱫᱚ ᱦᱩᱭᱩᱜ ᱠᱟᱱᱟ ᱵᱷᱟᱨᱵ, swimming is good for health᱾ ᱢᱤᱫᱴᱟᱝ ᱯᱟᱨᱴᱤᱠᱩᱞᱟᱨᱞᱤ ing ᱢᱮᱥᱟ ᱫᱚ ᱦᱩᱭᱱᱟ, ᱵᱟᱴ ᱱᱚᱰᱮ ᱫᱚ ᱥᱩᱭᱢᱤᱝ ᱮᱡ ᱮ ᱱᱟᱣᱩᱱ, ᱢᱤᱫᱴᱟᱝ ᱧᱩᱛᱩᱢ ᱟᱛᱮ ᱵᱮᱵᱚᱦᱟᱨᱚᱜ ᱠᱟᱱᱟ᱾ ᱩᱱ ᱥᱚᱢᱚᱭ ᱫᱚ, ᱩᱱ ᱫᱚ ᱯᱟᱭᱨᱟᱜ ᱫᱚ ᱦᱚᱲᱢᱚ ᱞᱟᱹᱜᱤᱫ ᱵᱮᱥᱟ᱾ ᱛᱟᱦᱞᱮ ᱱᱚᱣᱟ ᱫᱚ ᱪᱮᱫ ᱞᱮᱠᱟ? ᱧᱩᱛᱩᱢ ᱞᱮᱠᱟ ᱠᱟᱹᱢᱤ ᱠᱟᱱᱟᱭ᱾ ᱩᱱ ᱥᱚᱢᱚᱭ ᱫᱚ ᱛᱟᱦᱞᱮ ᱱᱚᱣᱟ ᱫᱚ ᱠᱟᱱᱣᱟ ᱨᱮ ᱧᱩᱱᱩᱢ ᱢᱮᱱᱛᱮ ᱵᱚᱱ ᱵᱟᱰᱟᱭᱟ᱾ ᱚᱱᱟᱛᱮ ᱱᱚᱰᱮᱧ ᱞᱟᱹᱭ ᱞᱮᱫ ᱛᱟᱦᱮᱱᱟ, ᱱᱚᱣᱟ ᱞᱟᱥᱴ ᱥᱚᱢᱚᱭ ᱫᱚ ᱠᱟᱹᱴᱤᱡ ᱫᱷᱮᱭᱟᱱ ᱛᱮ ᱫᱚᱦᱚᱭ ᱯᱮ, ᱪᱮᱫ ᱠᱟᱱᱟ ᱚᱱᱟ ᱠᱟᱹᱴᱤᱡ ᱰᱤᱯᱷᱤᱠᱟᱞᱴ ᱡᱤᱱᱤᱥ ᱠᱟᱱᱟ, ᱵᱟᱴ ᱵᱩᱡᱷᱟᱹᱣ ᱞᱮᱱᱠᱷᱟᱱ ᱫᱚ ᱟᱹᱰᱤ ᱜᱮ ᱤᱡᱤ ᱢᱮᱴᱟᱨ ᱠᱟᱱᱟ᱾ ᱱᱚᱣᱟ ᱫᱚ ᱦᱩᱭᱩᱜ ᱠᱟᱱᱟ ᱞᱟᱥᱴ ᱚᱯᱷ ᱚᱞ, ᱠᱟᱱᱣᱟᱨᱤ᱾ ᱠᱟᱱᱣᱟ ᱠᱷᱚᱱ ᱦᱟᱛᱟᱣ ᱠᱟᱱᱟ, ᱚᱱᱟ ᱠᱷᱟᱹᱛᱤᱨ ᱱᱚᱣᱟ ᱫᱚ ᱦᱩᱭᱱᱟ ᱠᱟᱱᱣᱟᱨᱤ ᱧᱩᱱᱩᱢ ᱥᱮ ᱵᱷᱟᱨᱵᱟᱞ ᱱᱟᱣᱩᱱ᱾ ᱟᱨᱚ ᱢᱤᱫᱴᱮᱱ ᱮᱠᱡᱟᱢᱯᱚᱞ, ᱡᱮᱢᱚᱱ ᱨᱟᱢᱩ ᱵᱟᱹᱵᱩ ᱫᱚᱭ ᱚᱞᱚᱜ ᱠᱟᱱᱟ᱾ ᱨᱟᱢᱩ ᱵᱟᱹᱵᱩ ᱫᱚ ᱪᱮᱫ ᱠᱟᱱᱟᱭ? ᱢᱤᱫᱴᱮᱱ ᱧᱩᱛᱩᱢ ᱠᱟᱱᱟᱭ, ᱧᱩᱱᱩᱢ ᱠᱟᱱᱟᱭ, ᱯᱨᱚᱯᱟᱨ ᱧᱩᱛᱩᱢ ᱠᱟᱱᱟ ᱢᱤᱫᱴᱟᱝ, ᱥᱮ ᱵᱩᱴᱟᱹ ᱥᱟᱺᱦᱤᱡ ᱢᱤᱫᱴᱟᱝ ᱧᱩᱛᱩᱢ ᱠᱟᱱᱟ, ᱵᱩᱴᱟᱹᱱ ᱧᱩᱱᱩᱢ ᱠᱟᱱᱟ᱾ ᱪᱮᱫ ᱠᱟᱹᱢᱤ ᱠᱟᱱᱟᱭ? ᱩᱱᱤ ᱫᱚ ᱚᱞᱚᱜ ᱠᱟᱱᱟᱭ᱾ ᱯᱟᱲᱦᱟᱜ ᱠᱟᱱᱟᱭ, ᱛᱟᱦᱞᱮ ᱚᱱᱟ ᱫᱚ ᱠᱟᱹᱢᱤ ᱠᱟᱱᱟ, ᱩᱱ ᱥᱚᱢᱚᱭ ᱫᱚ ᱚᱱᱟ ᱫᱚ ᱠᱟᱱᱣᱟ ᱨᱮ ᱯᱟᱲᱟᱜ ᱠᱟᱱᱟ᱾ ᱵᱟᱴ ᱡᱩᱫᱤ ᱱᱚᱝᱠᱟ ᱢᱤᱫᱴᱮᱱ ᱥᱮᱱᱴᱮᱱᱥ ᱦᱩᱭᱩᱜᱼᱟ, ᱢᱟᱱᱮ ᱟᱹᱭᱟᱹᱛ ᱦᱩᱭᱩᱜᱼᱟ ᱡᱮ ᱚᱞᱚᱜ ᱯᱟᱲᱦᱟᱣ ᱫᱚ ᱡᱤᱣᱤᱭᱮ ᱥᱩᱫᱷᱟᱨᱟ, ᱡᱤᱵᱚᱱᱮ ᱥᱩᱫᱷᱟᱨᱟ, ᱩᱱ ᱥᱚᱢᱚᱭ ᱫᱚ ᱪᱮᱫ ᱠᱟᱱᱟ? ᱡᱤᱵᱚᱱ ᱪᱮᱫ ᱮ ᱥᱩᱫᱷᱟᱨᱟ? ᱫᱟᱠᱟ ᱤᱥᱤᱱ ᱫᱚ ᱵᱟᱝ, ᱫᱟᱠᱟ ᱫᱚ ᱰᱮᱯᱷᱤᱱᱮᱴᱞᱤ ᱫᱚᱨᱠᱟᱨ ᱠᱟᱱᱟ, ᱵᱟᱴ ᱪᱮᱫ ᱦᱩᱭᱩᱜ ᱠᱟᱱᱟ, ᱟᱨᱚ ᱵᱮᱥᱴ ᱦᱩᱭ ᱞᱟᱹᱜᱤᱫ ᱫᱚ ᱚᱞᱚᱜ ᱯᱟᱲᱦᱟᱜ᱾ ᱱᱚᱰᱮ ᱡᱟᱦᱟᱸ ᱚᱞᱚᱜ ᱯᱟᱲᱦᱟᱜ ᱵᱮᱵᱚᱦᱟᱨ ᱮᱱᱟ, ᱩᱱ ᱫᱚ ᱮᱡ ᱮ ᱱᱟᱣᱩᱱ ᱥᱮ ᱮᱡ ᱮ ᱧᱩᱱᱩᱢ ᱵᱮᱵᱚᱦᱟᱨ ᱮᱱᱟ᱾ ᱮᱱᱠᱷᱟᱱ ᱡᱟᱦᱟᱸ ᱟᱹᱲᱟᱹ ᱠᱟᱱᱣᱟ ᱨᱮᱱᱟᱜ ᱟᱹᱲᱟᱹ ᱛᱟᱦᱮᱸ ᱠᱟᱱᱟ, ᱚᱱᱟ ᱧᱩᱱᱩᱢ ᱞᱟᱹᱭᱛᱮ, ᱧᱩᱱᱩᱢᱮ ᱞᱟᱹᱭᱟ, ᱚᱱᱟ ᱫᱚ ᱧᱩᱱᱩᱢ ᱞᱮᱠᱟ ᱵᱮᱵᱚᱦᱟᱨᱚᱜᱼᱟ᱾ ᱡᱟᱦᱟᱸ ᱢᱤᱫᱴᱮᱱ ᱧᱩᱱᱩᱢᱮ ᱵᱮᱵᱚᱦᱟᱨᱟ, ᱧᱩᱛᱩᱢᱮ ᱞᱟᱹᱭᱫᱟ, ᱩᱱᱠᱷᱟᱱ ᱫᱚ ᱚᱱᱟ ᱠᱟᱱᱣᱟᱨᱤ ᱟᱹᱲᱟᱹ ᱵᱚᱱ ᱢᱮᱱᱫᱟ, ᱠᱟᱱᱣᱟᱨᱤ ᱧᱩᱱᱩᱢ ᱵᱚᱱ ᱢᱮᱱᱫᱟ᱾ ᱵᱟᱥ, ᱟᱭ ᱦᱳᱯ ᱱᱚᱰᱮ ᱯᱮ ᱵᱩᱡᱷᱟᱹᱣ ᱠᱟᱜᱼᱟ ᱡᱟᱦᱟᱸ ᱪᱮᱯᱴᱟᱨ ᱠᱚ ᱛᱟᱦᱮᱸ ᱠᱟᱱᱟ᱾ ᱟᱨ ᱢᱤᱫ ᱫᱷᱟᱣ ᱤᱧ ᱨᱤᱯᱤᱴ ᱠᱮᱜᱼᱟ, ᱧᱩᱱᱩᱢ, ᱱᱟᱣᱩᱱ, ᱱᱚᱰᱮ ᱡᱟᱦᱟᱸ ᱤᱭᱟᱹ ᱠᱚ ᱢᱮᱱᱟᱜᱼᱟ, ᱪᱮᱫ ᱠᱚ ᱠᱟᱱᱟ? ᱵᱩᱴᱟᱹᱱ ᱧᱩᱱᱩᱢ, ᱢᱮᱞᱟᱱ ᱧᱩᱱᱩᱢ, ᱜᱩᱴᱟᱹᱱ ᱧᱩᱱᱩᱢ, ᱫᱩᱨᱤᱵᱟᱱ ᱧᱩᱱᱩᱢ ᱮᱱᱰ ᱠᱟᱱᱣᱟᱨᱤ ᱧᱩᱱᱩᱢ᱾ ᱢᱟ ᱮᱱᱠᱷᱟᱱ ᱧᱩᱱᱩᱢ ᱪᱮᱯᱴᱟᱨ ᱫᱚ, ᱢᱤᱫᱴᱮᱱ ᱡᱤᱱᱤᱥ ᱞᱟᱹᱭ ᱦᱤᱲᱤᱧ ᱦᱩᱭ ᱠᱟᱱᱟ, ᱡᱟᱦᱟᱸ ᱱᱚᱣᱟ ᱟᱨ ᱱᱚᱣᱟ᱾ ᱩᱱ ᱥᱚᱢᱚᱭ ᱫᱚ ᱞᱟᱹᱭ ᱫᱚᱧ ᱞᱟᱹᱭ ᱠᱮᱜᱼᱟ ᱡᱮ ᱱᱚᱣᱟ ᱫᱚ ᱧᱩᱛᱩᱢ ᱠᱟᱱᱟ᱾ ᱪᱮᱫ ᱨᱮᱱᱟᱜ ᱧᱩᱛᱩᱢ ᱠᱟᱱᱟ? ᱯᱷᱤᱞᱤᱝᱥ ᱨᱮᱭᱟᱜ ᱧᱩᱛᱩᱢ ᱠᱟᱱᱟ᱾ ᱵᱟᱴ ᱰᱤᱯᱷᱟᱨᱮᱱᱴ ᱠᱮᱴᱟᱜᱚᱨᱤ ᱦᱤᱥᱟᱹᱵ ᱛᱮᱫᱚ ᱚᱠᱟᱴᱟᱜ ᱠᱮᱴᱟᱜᱚᱨᱤ ᱯᱟᱲᱟᱜ ᱠᱟᱱᱟ, ᱚᱱᱟ ᱫᱚ ᱵᱟᱹᱧ ᱞᱟᱹᱭ ᱠᱟᱜᱼᱟ᱾ ᱛᱚ ᱚᱱᱟ ᱫᱚ ᱦᱩᱭᱩᱜ ᱠᱟᱱᱟ ᱱᱟᱢᱵᱟᱨ 6, ᱛᱩᱨᱩᱭ ᱨᱮᱱᱟᱜ ᱡᱟᱦᱟᱸ ᱠᱚ ᱢᱮᱱᱫᱟ, ᱜᱩᱱᱟᱱ ᱜᱩᱱᱟᱱ ᱧᱩᱱᱩᱢ᱾ ᱢᱤᱫᱴᱟᱝ ᱜᱩᱱ ᱠᱟᱱᱟ ᱛᱚ, ᱯᱷᱤᱞᱤᱝ ᱫᱚ ᱢᱤᱫᱴᱟᱝ ᱫᱳᱥ ᱜᱩᱱ ᱨᱮ ᱯᱟᱲᱟᱜ ᱠᱟᱱᱟ, ᱚᱱᱟ ᱠᱷᱟᱹᱛᱤᱨ ᱚᱱᱟ ᱫᱚ ᱜᱩᱱᱟᱱ ᱧᱩᱛᱩᱢ ᱠᱚ ᱢᱮᱱᱫᱟ, ᱡᱟᱦᱟᱸ ᱫᱚ ᱤᱝᱞᱤᱥ ᱛᱮ ᱟᱵᱚ ᱫᱚ ᱮᱵᱥᱴᱨᱟᱠᱴ ᱱᱟᱣᱩᱱ ᱢᱮᱱᱛᱮ ᱵᱚᱱ ᱵᱟᱰᱟᱭᱫᱟ᱾ ᱮᱵᱥᱴᱨᱟᱠᱴ ᱡᱤᱱᱤᱥ ᱠᱟᱱᱟ ᱡᱟᱦᱟᱸ ᱫᱚ ᱵᱟᱝ ᱧᱮᱧᱟᱢᱚᱜᱼᱟ, ᱵᱟᱴ ᱯᱷᱤᱞᱤᱝ ᱛᱮ ᱛᱟᱦᱮᱱ ᱠᱟᱱᱟ, ᱚᱱᱟ ᱨᱮᱱᱟᱜ ᱧᱩᱛᱩᱢ ᱢᱤᱫᱴᱟᱝ ᱢᱮᱱᱟᱜᱼᱟ᱾ ᱵᱟᱥ, ᱱᱤᱭᱟᱹ ᱢᱤᱫᱴᱟᱝ ᱯᱚᱭᱮᱱᱴ ᱠᱟᱹᱴᱤᱡ ᱦᱤᱲᱤᱧ ᱦᱩᱭ ᱞᱮᱱ ᱛᱟᱦᱮᱱᱟ, ᱡᱮᱦᱮᱛᱩ ᱥᱩᱫᱷᱩ ᱧᱩᱛᱩᱢ ᱞᱟᱹᱭ ᱨᱮᱱᱟᱜ ᱠᱟᱛᱷᱟ ᱛᱟᱦᱮᱸ ᱠᱟᱱᱟ᱾ ᱵᱟᱹᱠᱤ ᱫᱚ ᱟᱭ ᱦᱳᱯ ᱵᱟᱹᱠᱤ ᱡᱤᱱᱤᱥ ᱫᱚᱯᱮ ᱵᱩᱡᱷᱟᱹᱣ ᱟᱠᱟᱫ ᱜᱮᱭᱟ᱾ ᱢᱟ ᱮᱱᱠᱷᱟᱱ ᱱᱤᱛᱚᱜ ᱫᱚ real good bye, thank you.